ᱥᱟᱱᱟᱢ ᱠᱚ ᱡᱚᱦᱟᱨ ᱜᱮ᱾ ᱮᱛᱚᱦᱚᱵ ᱨᱮ ᱟᱹᱰᱤ ᱫᱤᱱ ᱯᱚᱨᱮ ᱟᱨᱦᱚᱸ ᱱᱚᱣᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱥᱟᱶᱛᱮ ᱦᱮ ମୋର ସମସ୍ତ ଦର୍ଶକ ବନ୍ଧୁଗଣ, ସମସ୍ତଙ୍କୁ ମୋର ନମସ୍କାର, ᱡᱚᱦᱟᱨ, ᱥᱟᱞᱟᱢ᱾ ᱛᱮᱦᱮᱧ ᱢᱤᱫᱴᱤᱡ ᱱᱟᱣᱟ ᱴᱚᱯᱤᱠ ᱟᱹᱜᱩ ᱠᱟᱛᱮ ᱤᱧ ᱦᱤᱡᱩᱜ ᱠᱟᱱᱟ, ᱱᱟᱣᱟ ᱰᱤᱥᱠᱟᱥᱚᱱ ᱞᱟᱹᱜᱤᱫ ᱛᱮ᱾ ᱱᱟᱣᱟ ᱰᱤᱥᱠᱟᱥᱚᱱ, ᱱᱟᱣᱟ ᱠᱚᱱᱴᱨᱳᱵᱷᱟᱨᱥᱤ ᱦᱚᱸᱯᱮ ᱢᱮᱱ ᱫᱟᱲᱮᱭᱟᱜᱼᱟ᱾ ଆପଣ ମାନେ ଏକ କଣ୍ଟ୍ରୋଭର୍ସି ମଧ୍ୟ କହିପାରନ୍ତି। ଆଜିର ମୋ ଟପିକ୍ ହେଲା, ଟପିକ୍ ତ ଥମ୍ବନେଲ୍ ଦେଖିକି ଆପଣ ନିହାତି ଜାଣୁଥିବେ ଟପିକ୍। ଟପିକ୍ ମୋର ଆଜି ହେଲା ସାରନା ସନାତନ। ସାରନା କିଏ, ସନାତନ କିଏ? ବିଶ୍ୱାସ, ଅବିଶ୍ୱାସ, ଅନ୍ଧବିଶ୍ୱାସ। ବିଶ୍ୱାସ, ଅବିଶ୍ୱାସ ଆଉ ଅନ୍ଧବିଶ୍ୱାସ ମଧ୍ୟରେ ଆମ ଆଦିବାସୀମାନେ ସବୁବେଳେ ଚାପି ହେଇକି ରହୁଛୁ। ଆମକୁ ଅଲଗା ସୋସାଇଟି, ସାରନା ସନାତନ ସୋସାଇଟି ଆମକୁ କେବେ ଆମକୁ ନା ସ୍ୱୀକୃତି ଦେଉଛି, ନା ଆମକୁ ଉପରକୁ ଉଠିବା ପାଇଁ ଦେଉଛି। ଆଦିବାସୀ, ଆଦିବାସୀ ସାରନା, ଆଦିବାସୀ ହେଲେ ପ୍ରକୃତିର ପୂଜକ। ସମସ୍ତେ ଆମେ ଯେତେ ବି ଆଦିବାସୀ ଅଛନ୍ତି, ଆଦିବାସୀ କହିଲେ କୌଣସି ଗୋଟେ ସୋସାଇଟି ନୁହନ୍ତି। ଗୋଟେ ସୋସାଇଟି ଯେମିତି କରି ସାନ୍ତାଳ କି ଆମେ ଅଛୁ, ସାନ୍ତାଳ, ଲାଡ଼କା, ମାଲେ, ମୁଡ଼େ, ଏମିତି। ତା ସହିତ ଅଦର ଅଛନ୍ତି, ଓରାଓଁ ଅଛନ୍ତି, ଆମ ସୁନ୍ଦରଗଡ଼ରେ ଅଛନ୍ତି ଓରାଂ ଭାଇମାନେ, ସେମାନେ ମଧ୍ୟ ଆଦିବାସୀ, ସେମାନେ ମଧ୍ୟ ପ୍ରକୃତିର ପୂଜକ। ହେଲେ କଥା ଏଇଠି ଉଠୁଛି ସାରନା ଆଉ ସନାତନ। ଆଜି ସନାତନୀମାନେ କହୁଛନ୍ତି, ସନାତନୀମାନେ ଆଜି ସାରନାକୁ ମାନ୍ୟତା ଦେବା ପାଇଁ ସେମାନେ ପଛଘୁଞ୍ଚା ଦେଉଛନ୍ତି। ଆମ ସାରନାକୁ ମାନ୍ୟତା ଦେବାରେ ସେମାନେ ତାଙ୍କୁ ପଛଘୁଞ୍ଚା କ'ଣ ପାଇଁ? ସମସ୍ତ ଆଦିବାସୀ ଏକଜୁଟ ହେଇ ଆଜି ତାଙ୍କ ସ୍ୱର ଉଠାଉଛନ୍ତି ସାରନା ଧର୍ମ କ'ଣ ପାଇଁ, ସାରନା ଧର୍ମ କ'ଣ ପାଇଁ? ହେଲେ ସନାତନୀମାନେ ସେଇଟାକୁ କାହିଁ ଗ୍ରହଣ କରୁନାହାନ୍ତି କ'ଣ ପାଇଁ? ଭାରତବର୍ଷରେ ଅନେକ ଧର୍ମର ସ୍ୱୀକୃତି ଅଛି, ଖାଲି ହିନ୍ଦୁ ଧର୍ମ ନୁହଁ। ହିନ୍ଦୁ, ମୁସଲିମ, ଶିଖ, ଇସାଇ, ଜୈନ, ସବୁ ଧର୍ମକୁ ସ୍ୱୀକୃତି ମିଳିଛି। ହେଲେ ସାରନା ଧର୍ମକୁ ଆଜି ସ୍ୱୀକୃତି ଦେବା ପାଇଁ ସରକାର ପଛଘୁଞ୍ଚା କ'ଣ ପାଇଁ? ସାରନା ଧର୍ମରେ ଏପରି କ'ଣ ଅଛି ଯେ ତାଙ୍କୁ ଦେଉନାହାନ୍ତି ସେମାନଙ୍କୁ? ଆଦିବାସୀମାନେ ଯେତେବେଳେ ସମସ୍ତେ, ଯେତେବେଳେ ଆଦିବାସୀମାନେ ସମୂହ ଗୋଟିଏ ସ୍ୱରରେ ସେମାନେ ଯେତେବେଳେ କହୁଛନ୍ତି ସାରନା ଧର୍ମ ଆମ ଧର୍ମ, ସାରନା ଧର୍ମ, ସାରନା କୋଡ଼ ଆମକୁ ଦିଆହଉ ବୋଲିକି, ହେଲେ ଏଇ ସନାତନ ଧର୍ମରେ, ସନାତନୀ ଦୁନିଆରେ ସାରନାର ସ୍ଥାନ କ'ଣ ପାଇଁ ଦିଆ ହେଉନାହିଁ? ଆଦିବାସୀମାନଙ୍କର ସ୍ୱତନ୍ତ୍ର ତାଙ୍କର ଚାଲିଚଳଣି, ସ୍ୱତନ୍ତ୍ର ବେଶଭୂଷା, ସ୍ୱତନ୍ତ୍ର ପରମ୍ପରା ଅଛି। ହେଲେ ପରମ୍ପରା ବେଶଭୂଷାକୁ ମଧ୍ୟ ସେମାନେ ସନାତନୀମାନେ ଆଜି ଗ୍ରହଣ କରିବା ପାଇଁ ପଛଘୁଞ୍ଚା, ସେମାନେ ନାରାଜ। ᱛᱮᱦᱮᱧ ᱟᱹᱫᱤᱢ ᱡᱟᱹᱛᱤ ᱠᱚ, ᱟᱵᱚ ᱟᱹᱫᱤᱵᱟᱹᱥᱤ ᱠᱚ ᱴᱷᱮᱱ ᱛᱮᱦᱮᱧ ᱠᱩᱠᱞᱤᱧ ᱫᱚᱦᱚᱭᱮᱫ ᱟᱹᱧ, ᱛᱮᱦᱮᱧ ᱡᱟᱦᱟᱸᱭ ᱜᱮ ᱢᱮᱱᱟᱜ ᱟᱠᱟᱫ ᱵᱚᱱ ᱟᱵᱚ ᱟᱹᱫᱤᱢ ᱡᱟᱹᱛᱤ ᱠᱚ, ᱟᱵᱚ ᱟᱹᱫᱤᱵᱟᱹᱥᱤ ᱠᱚ, ᱡᱟᱦᱟᱸ ᱨᱮᱜᱮ ᱵᱚᱱ ᱛᱟᱦᱮᱸ ᱠᱚᱜ, ᱡᱟᱦᱟᱱ ᱫᱷᱚᱨᱢᱚ ᱜᱮᱵᱚᱱ ᱢᱟᱱᱟᱣᱮᱫ, ᱡᱟᱦᱟᱸ ᱨᱮᱜᱮ ᱵᱚᱱ ᱛᱟᱦᱮᱱ ᱠᱟᱱ, ᱢᱤᱫᱴᱤᱡ ᱟᱵᱚᱣᱟᱜ ᱦᱚᱨᱚᱜ, ᱡᱟᱦᱟᱸᱭ ᱡᱟᱦᱟᱸ ᱨᱮᱜᱮ ᱵᱚᱱ ᱛᱟᱦᱮᱸ ᱠᱚᱜ ᱨᱮᱦᱚᱸ, ᱦᱚᱨᱚᱜ ᱵᱟᱸᱫᱮ ᱨᱚᱲ ᱞᱟᱸᱫᱟ ᱫᱚ ᱛᱟᱵᱚ ᱢᱤᱫᱴᱤᱡ ᱜᱮ, ᱢᱤᱫ ᱞᱮᱠᱟ ᱜᱮ ᱛᱟᱦᱮᱱ ᱠᱟᱱᱟ᱾ ᱚᱱᱟ ᱛᱟᱞᱟ ᱱᱳ ᱰᱟᱣᱩᱴ ᱟᱵᱚ ᱟᱹᱫᱤᱵᱟᱹᱥᱤ ᱜᱮ ᱢᱤᱫᱴᱤᱡ ᱱᱚᱝᱠᱟᱱ ᱡᱟᱹᱛᱤ ᱠᱟᱱᱟ ᱵᱚᱱ, ᱡᱟᱦᱟᱸ ᱪᱮ ᱡᱚᱛᱚ ᱫᱷᱚᱨᱢᱚ ᱨᱮ ᱢᱤᱫᱴᱤᱡ ᱥᱚᱢᱢᱟᱱ ᱛᱟᱭ ᱢᱮᱱᱟᱜᱼᱟ᱾ ବନ୍ଧୁଗଣ, ମୁଁ ଓଡ଼ିଆରେ କହୁଛି, ମୋ ଓଡ଼ିଆରେ, ମୋ ଓଡ଼ିଶାରେ ଯେତେବେଳେ ରହୁଛି, ମୋ ଓଡ଼ିଆ ମୋର ଭାଷା, ଓଡ଼ିଆ ଭାଷା ହେଇକି ମଧ୍ୟ ମୁଁ, ମୋ ପରିଚୟ ହେଲା ମୁଁ ଜଣେ ଆଦିବାସୀ। ମୋ ଧର୍ମ ସାରନା, ମୋ ନିଜସ୍ୱ ଲାଙ୍ଗୁଏଜ୍, ମୋ ନିଜସ୍ୱ ଲିପି ଅଛି, ମୋ ନିଜସ୍ୱ ଲାଙ୍ଗୁଏଜ୍ ଅଛି। ମୋ ଭାଷା ହେଲା ସାନ୍ତାଳ, ମୋ ଲିପି ଅଲଚିକି। ମୁଁ ଅଲଚିକିକୁ ଯେତିକି ଆଦର କରେ, ଓଡ଼ିଆକୁ ମଧ୍ୟ ସେତିକି ଆଦର କରେ। ଅଲଚିକିକୁ ମୁଁ ଆଦର କରେ ବୋଲି ମୁଁ ଓଡ଼ିଆକୁ କେବେ ଘୃଣା ଚକ୍ଷୁରେ ଦେଖିନି, କି ଇଂଲିଶକୁ ମୁଁ କେବେ ଘୃଣା ଚକ୍ଷୁରେ ଦେଖିନି। ମୁଁ ମୋ ଧର୍ମକୁ ମୁଁ କହୁଛି ସାନ୍ତାଳ, ସାରନା ଧର୍ମ। ଯେହେତୁ ମୁଁ ସାନ୍ତାଳ ଜଣେ, ମୁଁ ହେଲେ ଆଦିବାସୀ, ମୋ ଧର୍ମ ସାରନା। ମୁଁ ସାରନା ଧର୍ମକୁ ଯେତିକି ମାନେ, ଯେତେ ସାରନା ଧର୍ମ ଉପରେ ମୋର ଯେତେ ବିଶ୍ୱାସ, ମୋ ହିନ୍ଦୁ ଧର୍ମରେ ବି ସେତିକି ବିଶ୍ୱାସ, ମୁସଲମାନ ଧର୍ମରେ ବି ସେତିକି ବିଶ୍ୱାସ, ଶିଖ ଧର୍ମରେ ବି ସେତିକି ବିଶ୍ୱାସ, ଇସାଇ ଧର୍ମରେ ବି ସେତିକି ବିଶ୍ୱାସ। ଆମ ଆଦିବାସୀ ସୋସାଇଟି ଏକ ଏମିତି ସୋସାଇଟି ଯେ ସବୁ ଧର୍ମକୁ ସମାନ ମାନ୍ୟତା ଦିଏ, ସମାନ ଚକ୍ଷୁରେ ଦେଖେ। କିନ୍ତୁ ଅଲଗା ସୋସାଇଟି, ଅଲଗା ଧର୍ମାବଲମ୍ବୀ ଲୋକମାନେ ସାରନା ଧର୍ମ, ଆଦିବାସୀକୁ କ'ଣ ପାଇଁ ସମାନ ଚକ୍ଷୁରେ ଦେଖନ୍ତି ନାହିଁ? ମୋ ପ୍ରଶ୍ନ ହେଲା ସେତିକି। କାରଣ ମୁଁ ବହୁତ ଜିନିଷ, ବହୁତ କଷ୍ଟ ମୋତେ ଅନୁଭବ ଲାଗେ ଭାଇ, ବହୁତ କଷ୍ଟ ମୁଁ ଭାବେ। କାହିଁକିନା ମୋ ସହିତ ମୋ ସାଙ୍ଗମାନେ, ମୋ ସହକର୍ମୀ, ମୋ ସହପାଠୀ ମୋ ସାମ୍ନାରେ ଯେତେବେଳେ କହନ୍ତି ଆଦିବାସୀମାନେ ମାତାଳ, ଆଦିବାସୀମାନେ ଏଇଟା, ଆଦିବାସୀମାନେ ଏମିତି, ଆଦିବାସୀ ସେମିତି, ମୋ ସାମ୍ନାରେ ଯେତେବେଳେ ସେଇ ଜିନିଷ କୁହନ୍ତି, ମୋତେ ବହୁତ କଷ୍ଟ ଲାଗେ। ମୋତେ ନ କହିଲେ ବି, ମୁଁ ମଦ ପିଏନି, ମୁଁ ମାତାଲ ହୁଏନି, କିନ୍ତୁ ମୋତେ କଷ୍ଟ ଲାଗେ ଯେତେବେଳେ କୁହନ୍ତି ଆଦିବାସୀମାନେ ମାତାଳ, ଆଦିବାସୀମାନେ ଅନ୍ଧବିଶ୍ୱାସୀ, ମୋତେ ବହୁତ କଷ୍ଟ ଲାଗେ। ମୁଁ ସମସ୍ତଙ୍କୁ ପ୍ରଶ୍ନ ପଚାରିବା ପାଇଁ ଚାହିଁବି, ମୋର ସେଇ ବନ୍ଧୁ ଜଣକ, ସେ ବି ଜଣେ ସନାତନୀ, ଯେ ସନାତନୀ ହେଇକି ମୋତେ ଯେମିତି ଏମିତି ଭଳିଆ ଯେତେବେଳେ ଆକ୍ଷେପ କରନ୍ତି, କିନ୍ତୁ ମୋତେ ବହୁତ କଷ୍ଟ ଲାଗେ। କିନ୍ତୁ ମୋ ସତରେ ତ ମୋ ଆଦିବାସୀ ଭାଇମାନେ ସମସ୍ତେ ପିଅନ୍ତି, କିନ୍ତୁ ହେଲେ ଆମ ଆଦିବାସୀମାନେ ଯେମିତି ଅଲଗା ଧର୍ମକୁ ସମାନ ନଜର ଦେଖନ୍ତି, ଆମ ସାରନା ଧର୍ମକୁ ସେମିତି ସମାନ ନଜର ଦେଖିବା ପାଇଁ ତାଙ୍କୁ କଷ୍ଟ ଲାଗେ କ'ଣ ପାଇଁ? ମୋର ପ୍ରଶ୍ନଟା ସେଇଟା। ମୋତେ ବହୁତ କଷ୍ଟ ଲାଗେ। ମୁଁ ଆଜି ପର୍ଯ୍ୟନ୍ତ ମୁଁ ନିଜକୁ ପ୍ରଶ୍ନ କରିଛି, ବହୁତ ପ୍ରଶ୍ନ କରିଛି, କ'ଣ ଆଦିବାସୀରେ ଜନ୍ମ ହେବାଟା ମୋର କ'ଣ ମୂର୍ଖାମି? ନା ଆଦିବାସୀରେ ଜନ୍ମ ହେବାଟା ମୋର ପାପ? ନା କେଉଁ ଜନ୍ମର ପାପ ପାଇଁ ମୁଁ ଆଦିବାସୀରେ ଆଜି ଜନ୍ମ ନେଇଛି? ମୁଁ ନିଜକୁ ବହୁତ ପ୍ରଶ୍ନ କରେ। ଆଉ ମୋର ଆଜିରେ କିଛି ବିଶ୍ଳେଷଣ ମୁଁ ଓଡ଼ିଆରେ କହିବା ପାଇଁ ଏଇଥିପାଇଁ ଚାହୁଁଛି ଯେ ମୋତେ ସନାତନୀମାନେ ସିଧା ମୋତେ କ୍ଷମା କରିଦେବେ, ମୁଁ ସନାତନୀ କହୁଛି, କିନ୍ତୁ କାହିଁକିନା ସିଏ ବି ଜଣେ ସନାତନୀ। ସନାତନୀ ହେଇକି ଆମ ଆଦିବାସୀକୁ, ସିଏ ଧର୍ମକୁ ବହୁତ ଘୃଣା କରନ୍ତି। ମୋ ସହକର୍ମୀ, ମୋ ସହପାଠୀ ହିଁ ହୁଅନ୍ତି, ତାଙ୍କ ନାଁ ତ ପ୍ରକାଶ କରି ହେଉନି, କିନ୍ତୁ କଷ୍ଟ ଲାଗୁଛି ମୋତେ। ଦିନେ କିନ୍ତୁ ତାକୁ ରିପ୍ଲାଏ ଦେଇଥିଲି, ହଁ ଭାଇ, ଆମେ ତ ଆଦିବାସୀ, ଆମେ ତ ମାତାଳ। ସେଇଦିନ କିନ୍ତୁ ସିଏ ମୋତେ ଆହୁରି ମୋତେ ରାଗିଥିଲା, ରାଗି ଉଠିଥିଲା, ରାଗି ଚିହିଁକି ଉଠିଥିଲା। ହେଲେ କ'ଣ କରିବି ମୁଁ? ମୁଁ ତ ସତରେ ଆଦିବାସୀ, ମୁଁ ବେଶଭୂଷା ଆଦିବାସୀ। ମୁଁ ଆଦିବାସୀ ପରମ୍ପରାକୁ ଦେଖେଇବା ପାଇଁ, ଲୋକଲୋଚନକୁ ଆଣିବା ପାଇଁ ମୁଁ ଆଦିବାସୀ କଷ୍ଟ୍ୟୁମଟା, ମୋତେ ଲାଜ ଲାଗୁନି। ମୋତେ ଯିଏ ଯାହା କମେଣ୍ଟ କରନ୍ତୁ, ଯିଏ ଯାହା କୁହନ୍ତୁ, ମୁଁ ସବୁବେଳେ ମୋ ଚ୍ୟାନେଲରେ ସବୁବେଳେ ଓଡ଼ିଆରେ, ସାନ୍ତାଳୀରେ ହିଁ କହି ଆସିଛି, କିନ୍ତୁ ଆଜି ମୁଁ ଅଧା କିଛି ପରିମାଣରେ ହେଲେ ବି ଓଡ଼ିଆରେ କହିବା ପାଇଁ ବାଧ୍ୟ ହେଉଛି ଏଇଥିପାଇଁ। କାହିଁକିନା ମୋତେ ସମସ୍ତେ ମାନେ ଆଦିବାସୀ ଘୃଣା ଚକ୍ଷୁରେ ଦେଖୁଛନ୍ତି। ᱵᱚᱭᱦᱟ ᱠᱚ, ᱛᱮᱦᱮᱧ ᱱᱚᱜᱼᱚ ᱱᱚᱝᱠᱟᱱ ᱠᱷᱟᱹᱛᱤᱨ ᱛᱮᱜᱮ ᱚᱠᱚᱭ ᱠᱚ ᱪᱷᱟᱹᱛᱤᱠ ᱥᱟᱞᱟᱜ ᱵᱟᱵᱚᱱ ᱢᱮᱥᱟᱜ ᱠᱟᱱᱟ, ᱵᱟᱵᱚᱱ ᱴᱷᱤᱠᱟᱹ ᱫᱟᱲᱮᱭᱟᱜ ᱠᱟᱱᱟ ᱟᱵᱚ ᱟᱹᱫᱤᱵᱟᱹᱥᱤ ᱫᱚᱵᱚᱱ ᱢᱟᱱᱮ ᱪᱮᱫ ᱞᱮᱠᱟ ᱚᱠᱚᱭ ᱠᱚ ᱧᱮᱞᱮᱫ ᱵᱚᱱᱟ ᱢᱮᱱᱛᱮ᱾ ᱢᱮᱱᱠᱷᱟᱱ ᱛᱮᱦᱮᱧ ᱤᱧ ᱵᱟᱫᱽᱫᱷᱚᱜ ᱠᱟᱹᱱᱟᱹᱧ, ᱢᱤᱫᱴᱮᱱ ᱡᱚᱴᱟᱣ ᱠᱟᱛᱮ ᱡᱚᱠᱷᱚᱱ ᱢᱤᱫ ᱛᱮᱞᱤᱧ ᱫᱟᱬᱟᱱᱟ, ᱛᱚᱵᱮ ᱨᱮᱦᱚᱸ ᱩᱱᱤ ᱦᱚᱲᱮ ᱢᱤᱛᱟᱹᱧ ᱠᱟᱱᱟ, "ᱟᱹᱫᱤᱵᱟᱹᱥᱤ ᱫᱚᱯᱮ ᱢᱟᱛᱟᱲ ᱜᱮᱭᱟ, ᱟᱹᱫᱤᱵᱟᱹᱥᱤ ᱫᱚᱯᱮ ᱦᱟᱱᱠᱟᱱ ᱜᱮᱭᱟ, ᱟᱹᱫᱤᱵᱟᱹᱥᱤ ᱫᱚᱯᱮ ᱱᱟᱠᱟᱱ ᱜᱮᱭᱟ", ᱚᱱᱠᱟᱱ ᱞᱮᱝᱜᱩᱭᱮᱡᱽ ᱠᱚ ᱢᱮᱱᱟᱜ ᱠᱟᱱ ᱜᱮᱭᱟ, ᱡᱟᱦᱟᱸ ᱪᱮ ᱢᱟᱱᱮ ᱥᱳᱥᱟᱞ ᱢᱤᱰᱤᱭᱟ ᱨᱮ ᱢᱮᱱ ᱞᱟᱹᱜᱤᱫ ᱤᱧ ᱱᱤᱡᱮ ᱠᱚ ᱠᱚᱥᱴᱚᱧ ᱵᱩᱡᱷᱟᱹᱣᱮᱫ ᱟᱹᱧ᱾ ᱡᱟᱦᱟᱸ ᱪᱮ ᱵᱟᱝ ᱥᱟᱦᱟᱵ ᱡᱤᱱᱤᱥ, ᱵᱟᱝ ᱟᱸᱡᱚᱢ ᱜᱟᱱᱚᱜ ᱞᱮᱠᱟᱱ ᱡᱤᱱᱤᱥ, ᱚᱱᱠᱟᱱ ᱡᱤᱱᱤᱥ ᱠᱚ ᱢᱮᱱ ᱟᱠᱟᱫᱤᱧᱟᱹ᱾ ᱦᱮᱸ, ᱪᱤᱠᱟᱹᱭᱟᱹᱧ? ᱡᱚᱴᱟᱣ ᱠᱟᱱᱟᱭ, ᱵᱟᱝ ᱵᱟᱝ ᱛᱤᱧ ᱢᱮᱱ ᱨᱩᱣᱟᱹᱲ ᱟᱠᱟᱫᱮ ᱜᱤᱭᱟᱹᱧ᱾ ᱛᱚᱵᱮ ᱨᱮᱦᱚᱸ ᱡᱟᱦᱟᱸᱭ ᱠᱚ ᱵᱟᱝᱵᱚᱱ, ᱪᱷᱟᱹᱛᱤᱠ ᱥᱟᱞᱟᱜ ᱡᱟᱦᱟᱸᱭ ᱠᱚ ᱛᱟᱵᱚ ᱫᱩᱲᱩᱵ ᱛᱤᱸᱜᱩ ᱵᱟᱹᱱᱩᱜᱼᱟ, ᱩᱱᱠᱩ ᱵᱟᱵᱚᱱ ᱴᱷᱤᱠᱟᱹ ᱫᱟᱲᱮᱭᱟᱜ ᱠᱟᱱᱟ᱾ ᱛᱮᱦᱮᱧ ᱫᱚ ᱱᱚᱜᱼᱚ ᱱᱚᱝᱠᱟᱱ ᱡᱤᱱᱤᱥ ᱞᱟᱹᱜᱤᱫ ᱛᱮᱜᱮ ᱛᱮᱦᱮᱧ ᱥᱟᱨᱱᱟ ᱫᱷᱚᱨᱚᱢ ᱠᱳᱰ ᱨᱮᱱᱟᱜ ᱢᱟᱱᱱᱚᱛᱟ ᱵᱚᱱ ᱧᱟᱢ ᱠᱟᱱᱟ, ᱠᱷᱚᱡᱚᱜᱚᱜ ᱠᱟᱱᱟ ᱵᱚᱱ ᱥᱟᱨᱱᱟ ᱫᱷᱚᱨᱚᱢ ᱠᱳᱰ ᱢᱮᱱᱛᱮ᱾ ᱱᱩᱠᱩ ᱥᱚᱱᱟᱛᱚᱱ, ᱱᱩᱠᱩ ᱢᱟᱱᱮ ᱵᱨᱟᱦᱢᱚᱬ ᱥᱚᱢᱟᱡᱽ ᱨᱮ, ᱪᱮᱫ ᱠᱚᱧ ᱢᱮᱛᱟᱜᱼᱟ, ᱵᱨᱟᱦᱢᱚᱬ ᱥᱚᱢᱟᱡᱽ ᱨᱮ ᱛᱮᱦᱮᱧ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱛᱮ ᱛᱮᱦᱮᱧ ᱛᱤᱱᱟᱹᱜ ᱠᱚᱥᱴᱚ ᱨᱮ ᱢᱮᱱᱟᱜ ᱟᱠᱟᱫ ᱵᱚᱱᱟ, ᱛᱮᱦᱮᱧ ᱠᱩᱨᱩᱢᱩᱴᱩ ᱨᱮ ᱢᱮᱱᱟᱜ ᱟᱠᱟᱫ ᱵᱚᱱᱟ᱾ ᱢᱮᱱᱠᱷᱟᱱ ᱛᱮᱦᱮᱧ ᱱᱩᱠᱩ ᱥᱚᱱᱟᱛᱚᱱ, ᱱᱩᱠᱩ ᱥᱚᱱᱟᱛᱚᱱᱤ ᱛᱮᱦᱮᱧ ᱟᱵᱚ ᱥᱟᱨᱱᱟ ᱫᱷᱚᱨᱚᱢ ᱠᱳᱰ ᱮᱢ ᱞᱟᱹᱜᱤᱫ ᱟᱠᱚ ᱱᱩᱠᱩ ᱯᱟᱹᱪᱷᱞᱟᱹ ᱠᱟᱱᱟ ᱠᱚ ᱪᱮᱫᱟᱜ? ᱟᱨ ᱵᱟᱝᱠᱷᱟᱱ ᱩᱭᱦᱟᱹᱨ ᱯᱮ ᱛᱟᱵᱚ, ᱛᱮᱦᱮᱧ ᱡᱟᱦᱟᱸ ᱜᱮ ᱢᱮᱱᱟᱜ ᱠᱟᱱ ᱟᱵᱚ ᱥᱟᱱᱛᱟᱲ ᱨᱮᱱ, ᱟᱹᱫᱤᱵᱟᱹᱥᱤ ᱨᱮᱱ, ᱛᱮᱦᱮᱧ ᱟᱵᱚ ᱥᱟᱱᱛᱟᱲ ᱚᱠᱚᱭ ᱯᱟᱴᱷᱟᱱ ᱠᱮ ᱟᱹᱲᱤᱥᱟᱭᱟᱭ, ᱪᱮ ᱥᱟᱱᱛᱟᱲ ᱚᱠᱚᱭ ᱵᱟᱵᱲᱮ ᱠᱮ ᱟᱹᱲᱤᱥᱟᱭᱟᱭ, ᱪᱮ ᱥᱟᱱᱛᱟᱲ ᱚᱠᱟ ᱢᱚᱱᱫᱤᱨ ᱠᱮ ᱥᱚᱢᱢᱟᱱ ᱵᱟᱠᱚ ᱮᱢᱟ, ᱪᱮ ᱚᱠᱟ ᱢᱚᱥᱡᱤᱫ ᱠᱮ ᱥᱚᱢᱢᱟᱱ ᱵᱟᱠᱚ ᱮᱢᱟ, ᱪᱮ ᱜᱤᱨᱡᱟ ᱠᱮ ᱥᱚᱢᱢᱟᱱ ᱵᱟᱠᱚ ᱮᱢᱟ, ᱪᱮ ᱚᱠᱟ ᱪᱮᱫ ᱫᱷᱚᱨᱚᱢ ᱥᱚᱢᱢᱟᱱ ᱵᱟᱠᱚ ᱮᱢᱟᱜᱼᱟ᱾ ᱢᱤᱫᱴᱤᱡ ᱜᱮ ᱯᱟᱞᱮ ᱢᱮᱱᱟᱜ ᱟᱠᱟᱫ ᱵᱚᱱᱟ ᱵᱚᱭᱦᱟ ᱛᱟᱵᱚ, ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ᱾ ᱟᱹᱫᱤᱵᱟᱹᱥᱤ ᱥᱚᱢᱟᱡᱽ ᱡᱚᱛᱚ ᱫᱷᱚᱨᱢᱚ ᱠᱮ ᱥᱚᱢᱟᱱ ᱱᱚᱡᱚᱨ ᱛᱮᱜᱮ ᱠᱚᱭᱚᱜ ᱠᱟᱛᱮ ᱡᱚᱛᱚ ᱡᱟᱹᱛᱤ ᱨᱮᱱ ᱦᱚᱲ ᱜᱮ ᱛᱮᱦᱮᱧ ᱵᱚᱭᱦᱟ ᱢᱮᱱᱛᱮ ᱠᱚ ᱢᱟᱱᱟᱣ ᱠᱚᱣᱟ᱾ ᱢᱮᱱᱠᱷᱟᱱ ᱚᱱᱟ ᱛᱟᱞᱟ ᱨᱮᱦᱚᱸ ᱢᱤᱫᱴᱤᱡ ᱱᱤᱡᱮ ᱠᱩᱠᱞᱤ ᱞᱟᱹᱠᱛᱤᱭᱟᱱᱟ, ᱠᱩᱞᱤ ᱞᱟᱹᱠᱛᱤᱭᱟᱱᱟ, ᱟᱵᱚ ᱛᱤᱱᱟᱹᱜ ᱩᱱᱠᱩ ᱫᱷᱚᱨᱢᱚ ᱨᱮᱱ ᱦᱚᱲ ᱟᱵᱚ ᱥᱚᱢᱢᱟᱱ ᱠᱚ ᱮᱢᱟ ᱵᱚᱱᱟ? ᱢᱤᱫᱴᱤᱡ ᱢᱮᱛᱟ ᱯᱮᱭᱟᱹᱧ, ᱯᱟᱴᱷᱟᱬ, ᱟᱵᱚ ᱡᱟᱦᱟᱸ ᱛᱤᱱᱟᱹᱜ ᱟᱠᱚ ᱯᱟᱴᱷᱟᱬ ᱠᱚ ᱟᱵᱚ ᱥᱚᱢᱢᱟᱱ ᱵᱚᱱ ᱮᱢᱟ ᱠᱚᱣᱟ, ᱯᱟᱴᱷᱟᱬ ᱟᱵᱚ ᱥᱟᱱᱛᱟᱲ ᱛᱤᱱᱟᱹᱜ ᱥᱚᱢᱢᱟᱱ ᱠᱚ ᱮᱢᱟ ᱵᱚᱱ ᱠᱟᱱᱟ? ᱟᱵᱚ ᱯᱟᱴᱷᱟᱬ ᱠᱚᱣᱟᱜ ᱢᱚᱥᱡᱤᱫ ᱡᱟᱦᱟᱸ ᱛᱤᱱᱟᱹᱜ ᱥᱚᱢᱢᱟᱱ ᱵᱚᱱ ᱮᱢᱟᱜ ᱠᱟᱱᱟ, ᱟᱵᱚᱣᱟᱜ ᱫᱷᱚᱨᱚᱢ ᱜᱟᱲ, ᱡᱟᱦᱮᱨ ᱜᱟᱲ, ᱟᱵᱚᱣᱟᱜ ᱡᱟᱦᱮᱨ ᱜᱟᱲ ᱨᱮᱱᱟᱜ ᱛᱤᱱᱟᱹᱜ ᱥᱚᱢᱢᱟᱱ ᱠᱚ ᱮᱢᱟᱜ ᱠᱟᱱᱟ? ᱟᱨ ᱱᱚᱜᱼᱚᱭ ᱱᱚᱝᱠᱟᱱ ᱡᱤᱱᱤᱥ ᱡᱩᱫᱤ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ ᱵᱟᱝ ᱵᱚᱱ ᱩᱭᱦᱟᱹᱨ ᱧᱟᱢᱟ, ᱟᱵᱚ ᱛᱮᱦᱮᱧ ᱥᱟᱱᱛᱟᱲ ᱥᱚᱢᱟᱡᱽ ᱛᱟᱹᱦᱩᱸ ᱠᱮ ᱛᱟᱹᱦᱩᱸ ᱞᱟᱛᱟᱨ ᱛᱮᱜᱮ ᱥᱮᱱᱚᱜᱼᱟ᱾ ᱟᱵᱚ ᱥᱟᱱᱛᱟᱲ ᱢᱚᱱᱫᱤᱨ ᱡᱟᱦᱟᱸ ᱛᱤᱱᱟᱹᱜ ᱥᱚᱢᱢᱟᱱ ᱵᱚᱱ ᱮᱢᱟᱜᱼᱟ, ᱪᱷᱟᱹᱛᱤᱠ ᱡᱟᱦᱟᱸ ᱛᱤᱱᱟᱹᱜ ᱥᱚᱢᱢᱟᱱ ᱵᱚᱱ ᱮᱢᱟ ᱠᱚᱣᱟ, ᱟᱵᱚ ᱥᱟᱱᱛᱟᱲ ᱡᱟᱹᱛᱤ ᱛᱤᱱᱟᱹᱜ ᱫᱩᱞᱟᱹᱲ ᱠᱚ ᱮᱢᱟ ᱵᱚᱱᱟ, ᱟᱵᱚᱣᱟᱜ ᱡᱟᱦᱮᱨ ᱜᱟᱲ ᱨᱮᱱᱟᱜ ᱛᱤᱱᱟᱹᱜ ᱥᱚᱢᱢᱟᱱ ᱠᱚ ᱮᱢᱟᱜᱼᱟ᱾ ᱚᱱᱠᱟ ᱜᱮ ᱟᱨᱦᱚᱸ ᱟᱹᱰᱤ ᱡᱚᱛᱚ ᱡᱟᱹᱛᱤ ᱜᱮ ᱢᱮᱱᱟᱜ ᱟᱠᱟᱫ, ᱟᱵᱚ ᱡᱚᱛᱚ ᱜᱮ ᱟᱵᱚ ᱥᱚᱢᱢᱟᱱ ᱵᱚᱱ ᱮᱢᱟ ᱠᱚᱣᱟ, ᱡᱚᱛᱚ ᱦᱚᱲᱟᱜ ᱦᱚᱨᱚᱜ ᱵᱟᱸᱫᱮ ᱟᱵᱚ ᱥᱚᱢᱢᱟᱱ ᱵᱚᱱ ᱮᱢᱟᱜᱼᱟ᱾ ᱚᱱᱟ ᱢᱟᱠᱚ ᱢᱮᱱᱮᱫ ᱱᱤᱛᱚᱜ ᱢᱚᱰᱟᱨᱱ ᱡᱩᱜᱽ ᱠᱟᱱᱟ, ᱥᱩᱴ ᱵᱩᱴ ᱠᱟᱛᱮ ᱠᱚ ᱫᱟᱬᱟᱱᱟ, ᱚᱱᱟ ᱪᱤᱠᱟᱹ ᱟᱯᱮ ᱦᱚᱸ ᱥᱟᱱᱟᱢ ᱥᱩᱴ ᱵᱩᱴ ᱠᱟᱛᱮ ᱫᱟᱬᱟᱱᱟ ᱵᱚᱱ, ᱢᱮᱱᱠᱷᱟᱱ ᱟᱵᱚᱣᱟᱜ ᱯᱟᱨᱟᱵᱽ ᱯᱩᱱᱟᱹᱭ ᱨᱮ ᱟᱵᱚᱣᱟᱜ ᱡᱟᱦᱟᱸ ᱞᱮᱠᱟ ᱥᱮᱫᱟᱭ ᱠᱷᱚᱱᱟᱜ ᱟᱵᱚᱨᱮᱱ ᱦᱟᱯᱲᱟᱢ ᱠᱚᱠᱚ ᱦᱚᱨᱚᱜ ᱵᱟᱸᱫᱮ ᱛᱟᱦᱮᱱ, ᱚᱱᱠᱟ ᱦᱚᱨᱚᱜ ᱵᱟᱸᱫᱮ ᱠᱟᱛᱮ ᱛᱮᱦᱮᱧ ᱵᱚᱱ ᱚᱰᱚᱠᱚᱜ ᱠᱟᱱᱟ᱾ ᱢᱮᱱᱠᱷᱟᱱ ᱟᱵᱚ ᱛᱤᱱᱟᱹᱜ ᱥᱚᱢᱢᱟᱱ ᱠᱚ ᱮᱢᱟ ᱵᱚᱱ ᱠᱟᱱᱟ, ᱚᱱᱟ ᱦᱚᱸ ᱢᱤᱫᱴᱤᱡ ᱧᱮᱞ ᱦᱩᱭᱩᱜᱼᱟ᱾ ᱱᱳ ᱰᱟᱣᱩᱴ, ᱢᱤᱫᱴᱤᱡ ᱱᱤᱭᱟᱹ ᱵᱟᱨᱥᱤᱧ ᱤᱭᱩᱴᱤᱭᱩᱵᱽ ᱨᱤᱧ ᱧᱮᱞ ᱞᱮᱫᱼᱟ ᱛᱟᱵᱚᱱᱟ, ᱥᱳᱥᱟᱞ ᱢᱤᱰᱤᱭᱟ ᱨᱤᱧ ᱧᱮᱞ ᱞᱮᱫᱼᱟ, ᱢᱤᱫᱴᱤᱡ ᱮᱢᱯᱤ ᱟᱵᱚ ᱥᱟᱱᱛᱟᱲ ᱥᱳᱥᱟᱭᱴᱤ ᱨᱮᱱᱟᱜ ᱦᱚᱨᱚᱜ ᱵᱟᱸᱫᱮ ᱦᱚᱸ ᱢᱤᱫᱴᱤᱡ, ᱢᱟᱱᱮ, ᱦᱚᱨᱚᱜ ᱵᱟᱸᱫᱮ ᱨᱮ ᱥᱚᱢᱢᱟᱱ ᱮᱢ ᱞᱟᱹᱜᱤᱫ, ᱚᱱᱟ ᱞᱟᱹᱜᱤᱫ ᱦᱚᱸ ᱢᱤᱫᱴᱤᱡ, ᱢᱟᱱᱮ, ᱵᱤᱞ ᱩᱯᱚᱥᱛᱷᱟᱱᱚᱜ ᱯᱟᱱᱚᱜ ᱢᱟᱭ ᱢᱮᱱ ᱞᱮᱫᱼᱟᱭ, ᱵᱤᱞ ᱩᱯᱚᱥᱛᱷᱟᱱ ᱞᱟᱹᱜᱤᱫ ᱛᱮ᱾ ᱟᱹᱰᱤ ᱨᱟᱹᱥᱠᱟᱹ ᱠᱟᱛᱷᱟ, ᱚᱱᱟ ᱠᱷᱟᱱ ᱢᱟ ᱟᱹᱰᱤ ᱥᱚᱢᱢᱟᱱ ᱦᱩᱭᱩᱜᱼᱟ᱾ ᱟᱵᱚᱣᱟᱜ ᱡᱟᱦᱟᱸ ᱦᱚᱨᱚᱜ ᱵᱟᱸᱫᱮ, ᱱᱚᱣᱟ ᱡᱷᱟᱹᱞᱟᱜ ᱯᱷᱩᱴᱟᱹ ᱠᱟᱪᱟ ᱨᱮᱱᱟᱜ ᱢᱤᱫᱴᱤᱡ ᱥᱳᱥᱟᱭᱴᱤ ᱨᱮ, ᱟᱵᱚ ᱵᱷᱟᱨᱚᱛ ᱫᱤᱥᱚᱢ ᱨᱮ ᱢᱤᱫᱴᱤᱡ ᱢᱟᱹᱱ ᱮ ᱧᱟᱢᱟ, ᱚᱱᱠᱟᱱᱟᱜ ᱡᱤᱱᱤᱥ ᱦᱩᱭᱩᱜ ᱠᱟᱱ᱾ ᱦᱮᱞᱮ, ᱚᱱᱟ ᱛᱟᱞᱟᱨᱮ ᱚᱱᱟ ᱢᱟᱹᱱ ᱮ ᱮᱢᱟᱢᱟ ᱢᱮᱱ ᱠᱟᱛᱮ ᱥᱟᱨᱱᱟ ᱫᱷᱚᱨᱚᱢ ᱢᱟᱹᱱ ᱮᱢ ᱞᱟᱹᱜᱤᱫ ᱛᱮ ᱛᱮᱦᱮᱧ ᱪᱮᱫᱟᱜ ᱮ ᱯᱟᱹᱪᱷᱞᱟᱹᱜ ᱠᱟᱱᱟᱭ ᱵᱷᱟᱨᱚᱛ ᱥᱚᱨᱠᱟᱨ? ᱩᱱᱟᱹᱜ ᱜᱟᱱ ᱫᱷᱚᱨᱚᱢ ᱨᱮᱱᱟᱜ ᱢᱟᱱᱱᱚᱛᱟ ᱮᱢᱟᱫᱼᱟ, ᱢᱮᱱ ᱠᱟᱛᱮ ᱥᱟᱨᱱᱟ ᱫᱷᱚᱨᱚᱢ ᱨᱮᱱᱟᱜ ᱢᱟᱱᱱᱚᱛᱟ ᱪᱮᱫᱟᱜ ᱵᱟᱭ ᱮᱢᱟᱜ ᱠᱟᱱᱟ? ଆମ ଓଡ଼ିଶାବାସୀଙ୍କୁ ମଧ୍ୟ ମୁଁ ଏଠି କହି ରଖିବା ପାଇଁ ଚାହୁଁଛି, ଆଜି ଯେତେବେଳେ ଭାଷାରେ ତାରତମ୍ୟ ଆସୁଛି, ପରମ୍ପରାରେ ପାର୍ଥକ୍ୟ ଆସୁଛି, ଆମ ଉତ୍ତର ଓଡ଼ିଶା, ଆମ ପଶ୍ଚିମ ଓଡ଼ିଶା, ଆଜି ଭାଷାର ତାରତମ୍ୟ, ପରମ୍ପରାର ତାରତମ୍ୟ ଯେତେବେଳେ ଆସୁଛି, ଯେତେବେଳେ ଆମକୁ ଏଇ ସନାତନୀମାନେ ଆମକୁ ଯେତେବେଳେ ତାଙ୍କ ନଜର, ତାଙ୍କ ଚକ୍ଷୁରେ ଯେତେବେଳେ ଘୃଣା କରିବା ପାଇଁ ଚାହୁଁଛନ୍ତି, ଆଜି ସେଇଥିପାଇଁ, ସେଇଭଳିଆ ଜିନିଷ ପାଇଁ ଆଜି ଏକ ଅଲଗା ରାଜ୍ୟର ଦାବି ଏବେ ଆଜି ଜୋର ଧରିବା ପାଇଁ ବସିଲାଣି। ଜୋର ଧରି ବସିଲାଣି ଆଜି କୋଶଳ ରାଜ୍ୟ ଆନ୍ଦୋଳନ, ଜୋର ଧରି ବସିଲାଣି ଆଜି ମୟୂରଭଞ୍ଜ ରାଜ୍ୟ ଆନ୍ଦୋଳନ। ମୁଁ ସରକାରଙ୍କୁ ବି ଏଇ ମେସେଜ, ଏଇ ଭିଡ଼ିଓ ଦ୍ୱାରା, ମୋର ସୋସିଆଲ ମିଡ଼ିଆ ମେସେଜ ଦ୍ୱାରା ମୁଁ ଆଜି କହି ରଖିବା ପାଇଁ ଚାହୁଁଛି, ମୁଁ ଦେଖେଇବା ପାଇଁ ଚାହୁଁଛି, ଆଜି ଏଇ ଜିନିଷର ତାରତମ୍ୟ ପାଇଁ ଆଜି ମୁଣ୍ଡ ଟେକୁଛି କୋଶଳ ରାଜ୍ୟ ଆନ୍ଦୋଳନ, ଆଜି ମୁଣ୍ଡ ଟେକୁଛି ଆଜି ମୟୂରଭଞ୍ଜ ରାଜ୍ୟ ଆନ୍ଦୋଳନ। ᱛᱮᱦᱮᱧ ᱟᱵᱚ ᱟᱹᱫᱤᱵᱟᱹᱥᱤ ᱠᱚᱣᱟᱜ ᱢᱟᱹᱱ ᱵᱟᱵᱚᱱ ᱧᱟᱢᱮᱫ ᱠᱷᱟᱹᱛᱤᱨ ᱛᱮ ᱛᱮᱦᱮᱧ ᱢᱚᱭᱩᱨᱵᱷᱚᱸᱡᱽ ᱨᱟᱡᱽᱡᱚ ᱟᱱᱫᱳᱞᱚᱱ ᱞᱟᱹᱜᱤᱫ ᱛᱮ ᱛᱮᱦᱮᱧ ᱟᱹᱰᱤ ᱜᱮ ᱠᱩᱨᱩᱢᱩᱴᱩ ᱢᱮᱱᱟᱜ ᱟᱠᱟᱫ ᱵᱚᱱᱟ᱾ ᱧᱟᱢ ᱟᱵᱚᱱ ᱵᱟᱵᱚᱱ ᱧᱟᱢᱟ, ᱚᱱᱟ ᱫᱚ ᱡᱤᱞᱤᱧ ᱠᱟᱛᱷᱟ ᱠᱟᱱᱟ, ᱥᱟᱺᱜᱤᱧ ᱠᱟᱛᱷᱟ ᱠᱟᱱᱟ᱾ କୋଶଳ ରାଜ୍ୟ ଆନ୍ଦୋଳନ, କୋଶଳ ରାଜ୍ୟ ମିଳିବ କି ନ ମିଳିବ, ବହୁତ ଦୂରର କଥା, ବହୁତ ଲମ୍ବା ଲମ୍ବା ଲଢ଼େଇ। ମୟୂରଭଞ୍ଜ ରାଜ୍ୟ ଆନ୍ଦୋଳନ ମିଳିବ କି, ତାକୁ ମୟୂରଭଞ୍ଜ ରାଜ୍ୟକୁ ସ୍ୱୀକୃତି ମିଳିବ କି ନ ମିଳିବ, ତାହା ବହୁତ ଲମ୍ବା ଲମ୍ବା ଲଢ଼େଇ। ତାହା ତ ଦିନ କହିବ। ହେଲେ ଆଜି ଯେଉଁ ଆମେ ଆମର ଭାଷା ପାଇଁ, ଆମ ପରମ୍ପରା ପାଇଁ ଯେଉଁ ଆମ ଲଢ଼େଇ ଜାରି ରହିଛି, ଆମେ ସୋସାଇଟିରେ ନିଜକୁ ନିଜେ ପ୍ରତିପାଦନ କରିବା ପାଇଁ ଯେଉଁ ଆମ ସଂଘର୍ଷ, ସେଇଥିପାଇଁ ଆଜି ମୁଣ୍ଡ ଟେକୁଛି ଆଜି ମୟୂରଭଞ୍ଜ ରାଜ୍ୟ ଆନ୍ଦୋଳନ। ଆଉ ସେଇଥିପାଇଁ ମଧ୍ୟ ମୁଣ୍ଡ ଟେକୁଛି ଆଜି କୋଶଳ ରାଜ୍ୟ ଆନ୍ଦୋଳନ। ଆଉ ଯଦି ଏଇ ତାରତମ୍ୟ ଯଦି ସରିବନି, ତାହେଲେ ତ ମୁଣ୍ଡ ଟେକିବ କ'ଣ, ମୁଣ୍ଡ ଟେକିକି ତାହା ସଂଘର୍ଷର ରୂପ ମଧ୍ୟ ନେଇପାରେ। ᱛᱮᱦᱮᱧ ᱡᱩᱫᱤ ᱱᱚᱝᱠᱟ ᱟᱵᱚᱣᱟᱜ ᱢᱟᱹᱱ ᱵᱟᱭ ᱧᱟᱢᱟ, ᱡᱩᱫᱤ ᱛᱮᱦᱮᱧ ᱱᱚᱝᱠᱟ ᱜᱮ ᱟᱵᱚ ᱦᱤᱱ ᱢᱟᱹᱱ ᱵᱚᱱᱟ ᱠᱚ, ᱫᱚᱨᱠᱟᱨ ᱫᱤᱱ ᱥᱮᱴᱮᱨᱚᱜᱼᱟ, ᱟᱹᱰᱤᱜᱮ ᱱᱚᱣᱟ ᱞᱟᱹᱲᱦᱟᱹᱭ ᱫᱚ ᱟᱹᱰᱤ ᱪᱮᱛᱟᱱ ᱛᱮᱜᱮ ᱥᱮᱱᱚᱜᱼᱟ᱾ ᱟᱨ ᱥᱮᱴᱮᱨ ᱞᱟᱹᱜᱤᱫ ᱦᱚᱸ ᱟᱵᱚ ᱠᱩᱨᱩᱢᱩᱴᱩ ᱦᱚᱸ ᱞᱟᱹᱠᱛᱤ ᱠᱟᱱ ᱜᱮᱭᱟ, ᱡᱮᱦᱮᱛᱩ ᱟᱵᱚ ᱥᱚᱢᱢᱟᱱ ᱵᱟᱠᱚ ᱮᱢᱟᱵᱚᱱ ᱠᱟᱱᱟ᱾ ᱛᱮᱦᱮᱧ ᱱᱚᱝᱠᱟ ᱵᱚᱱ ᱦᱚᱨᱚᱜ ᱵᱟᱸᱫᱮ ᱠᱟᱛᱮ ᱵᱟᱡᱟᱨᱮᱢ ᱫᱟᱬᱟᱱ ᱠᱷᱟᱱ, ᱦᱮᱸ, ᱱᱩᱠᱩ ᱫᱚᱠᱚ ᱟᱹᱫᱤᱵᱟᱹᱥᱤ ᱠᱟᱱᱟ᱾ ଆଦିବାସୀ ମିଟେଇ ଆଦିବାସୀ ଯେଉଁମାନେ ସମସ୍ତେ ସବୁବେଳେ ଆମକୁ କହନ୍ତି, ଏପଟେ କୋରାପୁଟରେ କହନ୍ତି ସମସ୍ତଙ୍କୁ ଦେଶିଆ। କୋରାପୁଟରେ ଯେତିକି ଆଦିବାସୀ ଅଛନ୍ତି, ସେମାନଙ୍କୁ ସବୁବେଳେ ଦେଶିଆ ବୋଲି କହନ୍ତି। ମୁଁ ପଚାରି ରଖିବା ପାଇଁ ଚାହୁଁଛି, ମୋ ଏଇ ସୋସିଆଲ ମିଡ଼ିଆ ମେସେଜ୍ ଦ୍ୱାରା ମୁଁ ସମସ୍ତଙ୍କୁ ପଚାରିବା ପାଇଁ ଚାହୁଁଛି, ଦେଶିଆ ଯେତେବେଳେ କୁହାଯାଏ ଆଦିବାସୀମାନଙ୍କୁ, ମୋତେ ଟିକେ ଜଣେଇବେ କି ସେଇଟା ଦେଶିଆ ଏକ ଆକ୍ଷେପ ନା ଉପାଧି? ଯେହେତୁ ସେମାନେ କୋରାପୁଟିଆମାନେ ଏତେ ଦିନ ବଣ ଜଙ୍ଗଲ ଭରା ଦୁନିଆରେ ତାଙ୍କ ଜୀବନ, ସେଥିପାଇଁ ହୁଏତ ସେମାନଙ୍କୁ ଦେଶିଆ ଯଦି କହିଥାଇ ପାରନ୍ତି, କହୁଥାନ୍ତି, ତାହେଲେ ସେଇଟା ଗୋଟେ ଆକ୍ଷେପ ନା ସେମାନଙ୍କୁ ସମ୍ମାନ ଦିଆହେଉଛି, ତାଙ୍କୁ ଯେହେତୁ କୋରାପୁଟର ସେମାନେ ପୁରୁଣା ଅଧିବାସୀ ବୋଲିକି? ᱵᱚᱭᱦᱟ ᱠᱚ, ᱟᱹᱰᱤᱜᱟᱱ ᱜᱮ ᱛᱟᱵᱚᱧ ᱢᱮᱱ ᱠᱤᱭᱟᱹᱧ᱾ ᱛᱮ ᱢᱚᱱᱮ ᱨᱮ ᱟᱹᱰᱤᱜᱮ ᱫᱩᱠ ᱢᱮᱱᱟᱜᱼᱟ, ᱟᱹᱰᱤᱜᱮ ᱠᱚᱥᱴᱚ ᱢᱮᱱᱟᱜᱼᱟ᱾ ᱦᱮᱞᱮ ᱱᱚᱝᱠᱟᱱ ᱡᱤᱱᱤᱥ ᱥᱟᱦᱟᱭ ᱞᱟᱹᱜᱤᱫ ᱛᱮ ᱛᱮᱦᱮᱧ ᱟᱵᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱥᱳᱥᱟᱞ ᱣᱟᱨᱠᱟᱨ, ᱥᱳᱥᱟᱞ ᱣᱟᱨᱠᱟᱨ ᱠᱚ ᱦᱚᱛᱮ ᱥᱟᱱᱟᱢ ᱱᱚᱣᱟ ᱠᱚ ᱡᱤᱱᱤᱥ ᱨᱮ ᱟᱵᱚ ᱢᱤᱫᱴᱤᱡ ᱛᱚᱨᱡᱚᱢᱟ, ᱡᱩᱠᱛᱤ ᱫᱚ ᱵᱟᱝ, ᱛᱚᱨᱡᱚᱢᱟ ᱱᱚᱣᱟ ᱫᱚᱠᱚ ᱢᱮᱛᱟᱜ ᱠᱟᱱᱟ᱾ ᱡᱟ ᱱᱚᱣᱟ ᱞᱟᱹᱜᱤᱫ ᱛᱮ ᱛᱮᱦᱮᱧ ᱟᱵᱚ ᱥᱟᱞᱟ ᱜᱚᱴᱟ ᱞᱟᱹᱜᱤᱫ ᱛᱮ ᱛᱮᱦᱮᱧ ᱟᱵᱚ ᱡᱟ ᱪᱷᱩᱴᱟᱹᱣ, ᱱᱚᱣᱟ ᱫᱚᱠᱚ ᱢᱮᱛᱟᱜ ᱠᱟᱱᱟ ᱛᱚᱨᱡᱚᱢᱟ᱾ ᱟᱨ ᱛᱚᱨᱡᱚᱢᱟ ᱫᱚ ᱡᱩᱠᱛᱤ ᱢᱮᱱᱛᱮ ᱫᱚ ᱟᱞᱚᱵᱚᱱ ᱩᱯᱚᱥᱛᱷᱟᱯᱚᱱᱟᱭ ᱢᱟ᱾ ᱟᱨ ᱢᱤᱫᱴᱤᱡ ᱡᱤᱱᱤᱥ ᱛᱚᱨᱡᱚᱢᱟ ᱵᱟᱝ ᱞᱮᱱᱠᱷᱟᱱ ᱵᱮᱥ ᱡᱤᱱᱤᱥ ᱫᱚ ᱵᱟᱵᱚᱱ ᱧᱟᱢ ᱫᱟᱲᱮᱭᱟᱜᱼᱟ᱾ ᱟᱨ ᱛᱚᱨᱡᱚᱢᱟ ᱡᱩᱫᱤ ᱡᱟᱹᱥᱛᱤ ᱠᱮ ᱡᱟᱹᱥᱛᱤ ᱡᱩᱫᱤ ᱵᱟᱝ ᱛᱚᱨᱡᱚᱢᱟᱜᱼᱟ, ᱛᱮᱦᱮᱧ ᱥᱟᱨᱱᱟ ᱫᱷᱚᱨᱚᱢ ᱦᱚᱸ ᱵᱟᱵᱚᱱ ᱧᱟᱢ ᱫᱟᱲᱮᱭᱟᱜᱼᱟ᱾ ᱪᱮ ᱛᱮᱦᱮᱧ ᱡᱟᱦᱟᱸ ᱵᱷᱚᱸᱡᱽ ᱫᱤᱥᱚᱢ ᱞᱟᱹᱜᱤᱫ ᱪᱷᱩᱴᱟᱹᱣ ᱠᱟᱱᱟ, ᱵᱷᱚᱸᱡᱽ ᱫᱤᱥᱚᱢ ᱠᱩᱠᱢᱩ ᱦᱚᱸ ᱛᱮᱦᱮᱧ ᱛᱟᱞᱟ ᱟᱫᱷᱟ ᱧᱤᱫᱟᱹ ᱨᱮᱜᱮ ᱵᱷᱟᱸᱜᱚᱲ ᱜᱤᱰᱤᱜᱼᱟ ᱚᱱᱟ ᱠᱩᱠᱢᱩ ᱛᱟᱵᱚ᱾ ᱱᱟᱥᱮ ᱡᱷᱤᱯᱤᱨ ᱫᱟᱜ ᱛᱮ ᱜᱟᱰᱟ ᱜᱤᱛᱤᱞ ᱫᱟᱜ ᱞᱤᱸᱡᱤᱭᱮᱱ ᱞᱮᱠᱟ ᱛᱮᱦᱮᱧ ᱵᱷᱚᱸᱡᱽ ᱫᱤᱥᱚᱢ ᱦᱚᱸ ᱛᱟᱵᱚ ᱛᱮᱦᱮᱧ ᱛᱟᱞᱟ ᱞᱤᱸᱡᱤ ᱯᱟᱨᱚᱢ ᱪᱟᱞᱟᱜᱼᱟ᱾ ᱠᱚᱭᱚᱜ ᱠᱚᱭᱚᱜ ᱛᱮᱵᱚᱱ ᱠᱚᱭᱚᱜ ᱜᱚᱫ ᱠᱟᱜᱼᱟ᱾ ᱢᱮᱱᱠᱷᱟᱱ ᱟᱵᱚ ᱟᱵᱚ ᱵᱷᱤᱛᱨᱤ ᱨᱮ ᱛᱮᱦᱮᱧ ᱡᱩᱫᱤ ᱵᱟᱝᱵᱚᱱ ᱯᱚᱴᱟᱜᱼᱟ, ᱟᱵᱚ ᱡᱟᱦᱟᱸ ᱢᱤᱫᱴᱤᱡ ᱢᱟᱱᱮ ᱟᱵᱚ ᱟᱵᱚ ᱵᱷᱤᱛᱨᱤ ᱨᱮ ᱡᱟᱦᱟᱸ ᱛᱚᱨᱡᱚᱢᱟ ᱡᱤᱱᱤᱥ ᱡᱩᱫᱤ ᱡᱩᱠᱛᱤ ᱟᱠᱟᱨ ᱛᱮᱵᱚᱱ ᱵᱷᱟᱹᱵᱤᱭᱟ, ᱮᱱᱠᱷᱟᱱ ᱵᱷᱚᱸᱡᱽ ᱫᱤᱥᱚᱢ ᱦᱚᱸ ᱟᱹᱰᱤ ᱜᱮ ᱥᱟᱺᱜᱤᱧᱚᱜᱼᱟ, ᱟᱹᱰᱤ ᱜᱮ ᱥᱟᱺᱜᱤᱧᱚᱜᱼᱟ᱾ ᱛᱚᱨᱡᱚᱢᱟ ᱡᱩᱫᱤ ᱡᱩᱠᱛᱤ ᱢᱮᱱᱛᱮ ᱟᱵᱚ ᱵᱚᱱ ᱵᱷᱟᱹᱵᱤᱭᱟ, ᱛᱮ ᱛᱚᱨᱡᱚᱢᱟ ᱢᱟ ᱞᱟᱹᱠᱛᱤ ᱠᱟᱱ ᱜᱮᱭᱟ᱾ ᱡᱚᱛᱚ ᱦᱚᱲᱟᱜ ᱢᱚᱱᱮ ᱨᱮ ᱛᱮᱦᱮᱧ ᱵᱷᱚᱸᱡᱽ ᱫᱤᱥᱚᱢ ᱨᱮᱱᱟᱜ ᱠᱩᱠᱢᱩ ᱢᱮᱱᱟᱜᱼᱟ, ᱛᱤᱱᱟᱹᱜ ᱦᱚᱲᱟᱜ ᱢᱚᱱᱮ ᱨᱮᱜᱮ ᱥᱤᱢᱤᱛᱚ ᱠᱟᱛᱮ ᱢᱮᱱᱟᱜᱼᱟ᱾ ᱛᱮᱦᱮᱧ ᱟᱵᱚ ᱵᱷᱚᱸᱡᱽ ᱫᱤᱥᱚᱢ ᱪᱷᱟᱲᱟ ᱯᱟᱥᱱᱟᱣ ᱨᱮᱱᱟᱜ ᱢᱮᱱᱟᱜᱼᱟ᱾ ᱥᱟᱱᱟᱢ ᱠᱮᱴᱮᱜᱚᱨᱤ, ᱥᱟᱱᱟᱢ ᱥᱳᱥᱟᱭᱴᱤ ᱴᱷᱮᱱ ᱛᱮᱦᱮᱧ ᱟᱵᱚ ᱪᱷᱟᱲᱟ ᱯᱟᱥᱱᱟᱣ ᱨᱮᱱᱟᱜ ᱢᱮᱱᱟᱜᱼᱟ᱾ ᱢᱤᱫᱴᱤᱡ ᱥᱳᱥᱟᱭᱴᱤ ᱴᱷᱮᱱ ᱫᱚ ᱥᱩᱢᱩᱝ ᱫᱚ ᱵᱟᱝ ᱜᱮ, ᱢᱤᱫᱴᱤᱡ ᱥᱳᱥᱟᱭᱴᱤ ᱡᱟᱦᱟᱸ ᱪᱮ ᱟᱵᱚ ᱥᱟᱱᱛᱟᱲ ᱥᱳᱥᱟᱭᱴᱤ ᱨᱮ ᱥᱩᱢᱩᱝ ᱥᱤᱢᱤᱛᱚ ᱠᱟᱛᱮ ᱠᱷᱟᱱ ᱫᱚ ᱵᱷᱚᱸᱡᱽ ᱫᱤᱥᱚᱢ ᱟᱞᱟᱜᱽ ᱦᱚᱸ ᱟᱹᱰᱤ ᱢᱩᱥᱠᱤᱞ ᱜᱮᱭᱟ᱾ ᱥᱟᱱᱛᱟᱲ ᱥᱟᱞᱟᱜ ᱛᱮ ᱥᱟᱱᱛᱟᱲ, ᱞᱟᱲᱠᱟ, ᱢᱟᱦᱞᱮ, ᱢᱩᱰᱟᱹ, ᱵᱷᱩᱭᱟᱹ, ᱵᱟᱹᱛᱩᱰᱤ, ᱜᱟᱹᱲ ᱫᱚ, ᱛᱤᱞᱤ ᱫᱚ, ᱡᱚᱛᱚ ᱥᱳᱥᱟᱭᱴᱤ ᱨᱮ ᱛᱮᱦᱮᱧ ᱫᱚ ᱱᱚᱣᱟ ᱪᱷᱟᱲᱟ ᱯᱟᱥᱱᱟᱣ ᱞᱟᱹᱠᱛᱤᱭᱟᱱᱟ᱾ ᱟᱨ ᱱᱚᱣᱟ ᱡᱤᱱᱤᱥ ᱪᱷᱟᱲᱟ ᱯᱟᱥᱱᱟᱣ ᱞᱟᱹᱜᱤᱫ ᱛᱤᱱᱟᱹᱜ ᱠᱚᱥᱴᱚ ᱦᱩᱭᱩᱜᱼᱟ, ᱛᱤᱱᱟᱹᱜ ᱥᱚᱝᱜᱷᱚᱨᱥᱚ ᱦᱩᱭᱩᱜᱼᱟ᱾ ᱵᱷᱚᱸᱡᱽ ᱵᱤᱨ ᱥᱩᱱᱟᱹᱨᱟᱢ ᱥᱚᱨᱮᱱ ᱩᱱᱟᱹᱜ ᱮ ᱥᱚᱝᱜᱷᱚᱨᱥᱚ ᱞᱮᱫᱼᱟ, ᱡᱚᱛᱚ ᱡᱟᱹᱛᱤ ᱢᱤᱫ ᱠᱟᱱ᱾ ᱵᱷᱚᱸᱡᱽ ᱵᱤᱨ ᱥᱩᱱᱟᱹᱨᱟᱢ ᱥᱚᱨᱮᱱ ᱞᱮᱠᱟᱱ ᱵᱤᱨ, ᱵᱷᱚᱸᱡᱽ ᱵᱤᱨ ᱥᱩᱱᱟᱹᱨᱟᱢ ᱥᱚᱨᱮᱱ ᱞᱮᱠᱟᱱ ᱞᱟᱥᱮᱨ ᱦᱟᱛᱟᱝ ᱦᱚᱲ, ᱩᱱᱤ ᱵᱟᱝᱜᱮ ᱵᱟᱧᱪᱟᱣ ᱫᱚᱦᱚ ᱫᱟᱲᱮᱭᱟᱜ ᱛᱟᱦᱮᱱᱚᱜ ᱛᱟᱯᱮ ᱢᱚᱭᱩᱨᱵᱷᱚᱸᱡᱽ ᱨᱟᱡᱽᱡᱚ ᱫᱚ᱾ ᱡᱟ ᱵᱷᱚᱸᱡᱽ ᱫᱤᱥᱚᱢ ᱠᱩᱠᱢᱩ ᱵᱟᱝᱜᱮ ᱵᱟᱧᱪᱟᱣ ᱫᱟᱲᱮᱭᱟᱜ ᱛᱟᱦᱮᱱᱚᱜ᱾ ᱚᱸᱰᱮ ᱫᱚ ᱚᱠᱚᱭ ᱠᱚ ᱵᱤᱥᱣᱟᱥᱜᱷᱟᱛ ᱟᱠᱟᱫ, ᱚᱱᱟ ᱫᱚ ᱵᱟᱵᱚᱱ ᱨᱚᱲ ᱠᱮᱭᱟ᱾ ᱵᱟᱝ ᱫᱚ ᱟᱵᱚ ᱡᱟᱹᱛᱤ ᱨᱮᱱ ᱜᱮ, ᱟᱵᱚ ᱫᱷᱚᱨᱚᱢ ᱨᱮᱱ ᱜᱮ, ᱟᱵᱚ ᱥᱟᱶᱛᱟ ᱨᱮᱱ ᱜᱮ ᱚᱠᱚᱭ ᱠᱚ ᱵᱤᱥᱣᱟᱥᱜᱷᱟᱛ ᱟᱠᱟᱫᱼᱟ, ᱚᱱᱟ ᱫᱚ ᱵᱟᱝᱵᱚᱱ ᱨᱚᱲ ᱫᱟᱲᱮᱭᱟᱜᱼᱟ᱾ ᱢᱮᱱᱠᱷᱟᱱ ᱛᱮᱦᱮᱧ ᱱᱤᱛᱚᱜ ᱡᱟᱦᱟᱸ ᱮᱦᱚᱵ ᱟᱠᱟᱱᱟ ᱱᱚᱣᱟ ᱵᱷᱚᱸᱡᱽ ᱫᱤᱥᱚᱢ ᱨᱮᱱᱟᱜ ᱠᱩᱠᱢᱩ, ᱛᱮᱦᱮᱧ ᱡᱮᱢᱚᱱ ᱤᱧᱟᱹᱜ ᱢᱮᱱ ᱨᱮᱱᱟᱜ ᱩᱫᱽᱫᱮᱥᱥᱚ ᱫᱚ ᱡᱮᱢᱚᱱ ᱟᱵᱚ ᱱᱚᱰᱮ ᱦᱚᱸ ᱱᱚᱣᱟ ᱛᱟᱞᱟ ᱨᱮᱫᱚ ᱡᱮᱢᱚᱱ ᱵᱤᱥᱣᱟᱥᱜᱷᱟᱛ ᱫᱚ ᱟᱞᱚ ᱦᱩᱭᱩᱜ ᱢᱟ, ᱵᱤᱥᱣᱟᱥᱜᱷᱟᱛ ᱫᱚ ᱟᱞᱚ ᱦᱩᱭᱩᱜ ᱢᱟ ᱡᱮᱢᱚᱱ ᱟᱵᱚ ᱥᱳᱥᱟᱭᱴᱤ ᱪᱮᱛᱟᱱ ᱨᱮ᱾ ᱡᱟᱦᱟᱸ ᱟᱨᱜᱩᱢᱮᱱᱴ, ᱟᱞᱳᱪᱚᱱᱟ ᱢᱮᱱᱟᱜᱼᱟ, ᱥᱚᱢᱟᱞᱳᱪᱚᱱᱟ ᱢᱮᱱᱟᱜᱼᱟ, ᱦᱚᱲ ᱠᱚ ᱥᱚᱢᱟᱞᱳᱪᱚᱱᱟᱭ ᱜᱮᱭᱟ᱾ ᱥᱚᱢᱟᱞᱳᱪᱚᱱᱟ ᱠᱟᱜᱼᱟᱭ ᱢᱮᱱᱛᱮ ᱟᱞᱳᱪᱚᱱᱟ ᱦᱩᱭᱩᱜᱼᱟ᱾ ᱟᱞᱳᱪᱚᱱᱟ, ᱥᱚᱢᱟᱞᱳᱪᱚᱱᱟ, ᱯᱚᱨᱡᱟᱞᱳᱪᱚᱱᱟ ᱟᱹᱰᱤᱜᱟᱱ ᱢᱮᱱᱟᱜᱼᱟ᱾ ᱢᱤᱫᱴᱤᱡ ᱡᱤᱱᱤᱥ ᱧᱟᱢ ᱞᱟᱹᱜᱤᱫ ᱠᱷᱟᱱ ᱫᱚ ᱟᱹᱰᱤᱜᱟᱱ ᱡᱤᱱᱤᱥ ᱦᱚᱨᱟᱣ ᱛᱮᱜᱮ ᱦᱩᱭᱩᱜᱼᱟ, ᱟᱹᱰᱤᱜᱟᱱ ᱨᱚᱲ ᱢᱟᱜᱟᱞ ᱥᱟᱦᱟᱣ ᱛᱮᱜᱮ ᱦᱩᱭᱩᱜᱼᱟ᱾ ᱟᱵᱚᱨᱮᱱ ᱦᱚᱲ ᱠᱚ ᱛᱟᱞᱟ ᱛᱮᱦᱮᱧ ᱪᱤᱨᱜᱟᱹᱞ ᱛᱮ ᱦᱩᱭ ᱟᱵᱚᱱᱟ ᱟᱵᱚ, ᱚᱱᱟ ᱠᱷᱟᱹᱛᱤᱨ ᱛᱮ᱾ ᱟᱨ ᱩᱱᱠᱩ ᱫᱚ ᱟᱵᱚᱨᱮᱱ ᱦᱚᱲ ᱦᱚᱸ ᱛᱮᱦᱮᱧ ᱚᱱᱟ ᱥᱚᱢᱟᱞᱳᱪᱚᱱᱟ ᱟᱠᱟᱨ ᱛᱮᱠᱚ ᱦᱤᱡᱩᱜ ᱜᱮᱭᱟ ᱠᱚ, ᱟᱹᱜᱩᱭ ᱜᱮᱭᱟ ᱠᱚ᱾ ᱩᱱᱠᱩ ᱟᱵᱚ ᱩᱯᱚᱡᱩᱠᱛᱚ ᱡᱩᱠᱛᱤ ᱮᱢ ᱠᱟᱛᱮ ᱩᱱᱠᱩ ᱛᱮᱦᱮᱧ ᱟᱵᱚ ᱚᱱᱠᱟᱱᱟᱜ ᱵᱩᱡᱷᱟᱹᱣ ᱨᱮᱱᱟᱜ ᱢᱮᱱᱟᱜᱼᱟ᱾ ᱩᱱᱠᱩ ᱵᱩᱡᱷᱟᱹᱣ ᱨᱮᱱᱟᱜ ᱢᱮᱱᱟᱜᱼᱟ, ᱟᱵᱚ ᱱᱩᱠᱩ ᱛᱮ ᱥᱚᱱᱟᱛᱚᱱᱤ ᱛᱮ ᱥᱟᱨᱱᱟ ᱫᱷᱚᱨᱚᱢ ᱜᱮ ᱡᱟᱦᱟᱸᱭ ᱵᱟᱠᱚ ᱟᱠᱥᱮᱯᱴ ᱮᱜᱼᱟ, ᱩᱱᱠᱩ ᱥᱚᱱᱟᱛᱚᱱᱤ ᱛᱮᱦᱮᱧ ᱟᱵᱚ ᱡᱟᱦᱟᱸ ᱟᱹᱫᱤᱵᱟᱹᱥᱤᱭᱟᱜ ᱦᱚᱨᱚᱜ ᱵᱟᱸᱫᱮ ᱛᱮᱦᱮᱧ ᱞᱟᱸᱫᱟ ᱟᱵᱚᱱ ᱠᱟᱱᱟᱭ᱾ ᱟᱵᱚᱣᱟᱜ ᱫᱷᱚᱨᱚᱢ ᱪᱮᱛᱟᱱ ᱨᱮ ᱠᱩᱴᱷᱟᱨᱟଘᱟᱛ ᱦᱩᱭᱩᱜ ᱠᱟᱱᱟ, ᱥᱟᱨᱱᱟ ᱫᱷᱚᱨᱚᱢ ᱪᱮᱛᱟᱱ ᱨᱮ᱾ ᱟᱵᱚᱣᱟᱜ ᱡᱟᱦᱮᱨ ᱛᱷᱟᱱ ᱨᱮᱱᱟᱜ ᱥᱚᱢᱢᱟᱱ ᱵᱟᱭ ᱦᱤᱡᱩᱜᱼᱟ, ᱡᱟᱦᱟᱸ ᱨᱮ ᱟᱵᱚ ᱜᱚᱥᱟᱬᱮ ᱛᱷᱟᱱ ᱨᱮᱱᱟᱜ ᱥᱚᱢᱢᱟᱱ ᱵᱟᱠᱚ ᱮᱢᱟᱜᱼᱟ ᱡᱟᱦᱟᱸᱭ ᱡᱟᱹᱛᱤ᱾ ᱱᱤᱛᱚᱜ ᱢᱮᱱ ᱠᱮᱫ ᱞᱮᱠᱟᱧ, ᱟᱵᱚ ᱡᱟᱦᱟᱸ ᱛᱤᱱᱟᱹᱜ ᱦᱚᱲᱟᱜ ᱫᱷᱚᱨᱢᱚ, ᱦᱚᱲᱟᱜ ᱫᱷᱚᱨᱢᱚᱥᱛᱷᱚᱞᱤ ᱡᱟᱦᱟᱸ ᱛᱤᱱᱟᱹᱜ ᱥᱚᱢᱢᱟᱱ ᱵᱚᱱ ᱮᱢᱟᱜ ᱠᱟᱱᱟ, ᱟᱵᱚ ᱱᱤᱡᱮ ᱦᱚᱸ ᱢᱟᱲᱟᱝ ᱡᱟᱦᱟᱸᱭ ᱜᱮ ᱡᱟᱦᱟᱸ ᱨᱮᱜᱮ ᱵᱚᱱ ᱛᱟᱦᱮᱸ ᱠᱚᱜ, ᱱᱤᱡᱮ ᱦᱚᱸ ᱢᱟᱲᱟᱝ ᱠᱩᱞᱤᱭ ᱢᱟ ᱡᱮ ᱤᱧᱟᱹᱜ ᱫᱷᱚᱨᱚᱢ, ᱤᱧᱟᱹᱜ ᱫᱷᱚᱨᱚᱢ ᱛᱷᱟᱱ ᱨᱮᱱᱟᱜ ᱛᱤᱱᱟᱹᱜ, ᱫᱷᱚᱨᱚᱢ ᱛᱷᱟᱱ ᱛᱤᱱᱟᱹᱜ ᱥᱩᱨᱚᱠᱠᱷᱟ ᱨᱮ ᱢᱮᱱᱟᱜᱼᱟ, ᱤᱧᱟᱹᱜ ᱫᱷᱚᱨᱚᱢ ᱛᱷᱟᱱ ᱛᱤᱱᱟᱹᱜ ᱥᱚᱢᱢᱟᱱ ᱠᱚ ᱮᱢᱟᱜ ᱠᱟᱱᱟ᱾ ᱡᱩᱫᱤ ᱤᱧᱟᱹᱜ ᱫᱷᱚᱨᱚᱢ ᱛᱷᱟᱱ ᱨᱮᱱᱟᱜ ᱥᱚᱢᱢᱟᱱ ᱵᱟᱠᱚ ᱮᱢᱟᱜ ᱠᱟᱱᱟ, ᱤᱧ ᱪᱮᱫᱟᱜ ᱦᱚᱲᱟᱜ ᱫᱷᱚᱨᱚᱢ ᱨᱮᱱᱟᱜ ᱥᱚᱢᱢᱟᱱᱤᱧ ᱮᱢᱟᱜᱼᱟ? ᱚᱱᱟ ᱦᱚᱸ ᱢᱤᱫᱴᱤᱡ ᱠᱩᱠᱞᱤ ᱠᱟᱱᱟ᱾ ᱚᱱᱟ ᱢᱮᱱᱛᱮ ᱵᱟᱹᱧ ᱢᱮᱱᱟ ᱡᱮ ᱚᱠᱟᱨᱮ ᱟᱵᱚ ᱡᱟᱦᱟᱸ ᱛᱤᱱᱟᱹᱜ ᱜᱮ ᱟᱵᱚ ᱟᱹᱫᱤᱢ ᱡᱟᱹᱛᱤ ᱡᱟᱭᱜᱟ ᱨᱮ ᱡᱟᱦᱟᱸ ᱛᱤᱱᱟᱹᱜ ᱜᱮ ᱢᱚᱱᱫᱤᱨ ᱢᱮᱱᱟᱜᱼᱟ, ᱢᱚᱥᱡᱤᱫ ᱢᱮᱱᱟᱜᱼᱟ, ᱡᱚᱛᱚ ᱵᱚᱱ ᱨᱟᱹᱯᱩᱫᱟ, ᱚᱱᱟ ᱫᱚ ᱵᱟᱝᱟ᱾ ᱢᱤᱫᱴᱤᱡ ᱢᱟᱱᱮ ᱟᱵᱚ ᱟᱞᱳᱪᱚᱱᱟ ᱨᱮᱱᱟᱜ ᱵᱤᱥᱚᱭ ᱵᱚᱥᱛᱩ ᱦᱩᱭᱩᱜ ᱠᱟᱱᱟ ᱱᱚᱜᱼᱚᱭ ᱱᱚᱣᱟ, ᱡᱮ ᱢᱟᱱᱮ ᱟᱵᱚ ᱪᱮᱛᱟᱱ ᱨᱮ ᱪᱮᱫ ᱞᱮᱠᱟ ᱢᱤᱫᱴᱤᱡ ᱦᱚᱲᱟᱜ ᱢᱤᱫᱴᱤᱡ ᱢᱟᱱᱮ ᱛᱤᱱᱟᱹᱜ ᱜᱷᱨᱚᱬᱟ ᱪᱚᱠᱠᱷᱩ, ᱚᱱᱟ ᱩᱭᱦᱟᱹᱨ ᱞᱟᱹᱠᱛᱤᱭᱟᱱᱟ ᱟᱵᱚ ᱟᱹᱫᱤᱢ ᱡᱟᱹᱛᱤ ᱠᱚ᱾ ᱟᱨ ᱱᱚᱣᱟ ᱡᱩᱫᱤ ᱵᱟᱝ ᱵᱚᱱ ᱩᱭᱦᱟᱹᱨ ᱥᱮᱴᱮᱨ ᱟᱠᱟᱫᱼᱟ, ᱟᱵᱚ ᱵᱷᱤᱛᱤᱨ ᱨᱮ ᱪᱮᱛᱱᱟ ᱫᱚ ᱟᱹᱰᱤ ᱢᱩᱥᱠᱤᱞ ᱜᱮᱭᱟ᱾ ᱟᱨ ᱱᱚᱜᱼᱚᱭ ᱱᱚᱝᱠᱟᱱ ᱡᱤᱱᱤᱥ ᱪᱮᱛᱱᱟ ᱡᱩᱫᱤ ᱵᱟᱝ ᱦᱤᱡᱩᱜᱼᱟ, ᱵᱷᱚᱸᱡᱽ ᱫᱤᱥᱚᱢ ᱟᱹᱰᱤ ᱥᱟᱺᱜᱤᱧᱚᱜ ᱜᱮᱭᱟ᱾ ᱱᱤᱡᱮᱨ ᱚᱞ, ᱱᱤᱡᱮᱨ ᱨᱚᱲ, ᱱᱤᱡᱮᱨ ᱫᱷᱚᱨᱚᱢ, ᱱᱤᱡᱮᱨ ᱦᱚᱨᱚᱜ ᱵᱟᱸᱫᱮ, ᱱᱚᱣᱟ ᱪᱮᱛᱟᱱ ᱨᱮᱫᱚ ᱡᱚᱛᱚ ᱦᱚᱲᱟᱜ ᱜᱮ ᱥᱚᱢᱢᱟᱱ ᱞᱟᱹᱠᱛᱤ ᱛᱟᱦᱮᱱ ᱞᱟᱹᱠᱛᱤᱭᱟᱱᱟ᱾ ᱡᱟᱦᱟᱸᱭ ᱡᱟᱦᱟᱸ ᱨᱮᱜᱮ ᱵᱚᱱ ᱛᱟᱦᱮᱸ ᱠᱚᱜ, ᱡᱟᱦᱟᱸ ᱛᱤᱱᱟᱹᱜ ᱥᱮᱬᱟ ᱨᱮᱜᱮ ᱵᱚᱱ ᱦᱩᱭ ᱠᱚᱜ, ᱡᱟᱦᱟᱸ ᱛᱤᱱᱟᱹᱜ ᱪᱮᱛᱟᱱ ᱨᱮᱜᱮ ᱵᱚᱱ ᱛᱟᱦᱮᱸ ᱠᱚᱜ, ᱵᱚᱭᱦᱟ ᱠᱚ, ᱧᱮᱞ ᱧᱮᱞ ᱢᱮᱱ ᱢᱮᱱ ᱛᱮᱢᱟ ᱟᱹᱰᱤ ᱜᱮ ᱥᱟᱺᱜᱤᱧ ᱮᱱᱟ, ᱟᱹᱰᱤ ᱜᱮ᱾ ᱡᱩᱫᱤ ᱯᱟᱪᱷᱮ ᱚᱠᱟ ᱠᱚᱨᱮ ᱨᱚᱲ ᱛᱟᱞᱟᱨᱤᱧ ᱜᱟᱹᱞᱛᱤ ᱟᱠᱟᱫᱟᱹᱧ, ᱚᱱᱟ ᱠᱚ ᱞᱟᱹᱜᱤᱫ ᱠᱷᱟᱱ ᱛᱚ ᱡᱚᱞᱛᱤᱭᱟᱱᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱟᱨ ᱡᱩᱫᱤ ᱵᱮᱥ ᱯᱮ ᱵᱩᱡᱷᱟᱹᱣ ᱠᱟᱜᱼᱟ, ᱵᱮᱥ ᱯᱮ ᱵᱩᱡᱷᱟᱹᱣ ᱠᱟᱜ ᱠᱷᱟᱱ ᱟᱯᱮ ᱴᱷᱮᱱ ᱤᱧᱟᱹᱜ ᱱᱟᱥᱮᱱᱟᱜ ᱱᱮᱦᱚᱨ ᱛᱟᱦᱮᱱ ᱠᱟᱱᱟ, ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨᱟ ᱢᱮᱱᱛᱮ᱾ ᱮᱱᱠᱷᱟᱱ ᱡᱟᱹᱥᱛᱤ ᱠᱷᱚᱱᱟᱜ ᱡᱟᱹᱥᱛᱤ ᱱᱚᱝᱠᱟᱱ ᱪᱮᱱᱮᱞ, ᱚᱱᱮ ᱚᱱᱠᱟ ᱟᱹᱰᱤᱜᱟᱱ ᱪᱮᱱᱮᱞ ᱜᱮ ᱛᱟᱵᱚ ᱢᱮᱱᱟᱜᱼᱟ᱾ ᱟᱵᱚ ᱟᱹᱫᱤᱢ ᱡᱟᱹᱛᱤ ᱠᱚ, ᱟᱵᱚ ᱥᱟᱱᱛᱟᱲ ᱠᱚᱣᱟᱜ, ᱞᱟᱲᱠᱟ ᱠᱚ, ᱢᱟᱱᱮ ᱟᱹᱰᱤᱜᱟᱱ ᱪᱮᱱᱮᱞ ᱢᱮᱱᱟᱜᱼᱟ᱾ ᱮᱱᱮᱡ ᱥᱮᱨᱮᱧ ᱮᱢᱟᱱ ᱛᱮᱢᱟᱱ ᱟᱹᱰᱤᱜᱮ ᱢᱮᱱᱟᱜᱼᱟ᱾ ᱵᱚᱞ ᱮᱱᱮᱡ ᱫᱚ, ᱞᱟᱜᱽᱲᱮ ᱮᱱᱮᱡ ᱫᱚ, ᱡᱚᱛᱚ ᱞᱮᱠᱟᱱ ᱪᱮᱱᱮᱞ ᱢᱮᱱᱟᱜᱼᱟ᱾ ᱦᱮᱞᱮ ᱡᱟᱦᱟᱸ ᱪᱮᱱᱮᱞ, ᱟᱞᱚ, ᱤᱧ ᱫᱚ ᱵᱟᱹᱧ ᱢᱮᱱᱟ ᱤᱧᱟᱹᱜ ᱥᱩᱢᱩᱝ ᱪᱮᱱᱮᱞ ᱢᱮᱱᱟᱜᱼᱟ ᱢᱮᱱᱛᱮ, ᱱᱚᱝᱠᱟ ᱟᱹᱰᱤᱜᱟᱱ ᱜᱮ ᱪᱮᱱᱮᱞ ᱢᱮᱱᱟᱜ ᱛᱟᱵᱚᱱ᱾ ᱟᱵᱚ ᱡᱷᱟᱲᱠᱷᱚᱸᱰ ᱫᱤᱥᱚᱢ ᱨᱮᱱ ᱦᱚᱸ ᱟᱹᱰᱤᱜᱟᱱ ᱠᱚᱲᱟ ᱜᱮ ᱢᱮᱱᱟᱜ ᱠᱚᱣᱟ ᱱᱚᱝᱠᱟ, ᱡᱟᱦᱟᱸ ᱪᱮ ᱢᱟᱱᱮ ᱟᱵᱚ ᱥᱳᱥᱟᱞ ᱤᱥᱩ ᱤᱫᱤ ᱠᱟᱛᱮ ᱟᱹᱰᱤᱜᱟᱱ ᱵᱮᱥ ᱵᱮᱥ ᱠᱟᱛᱷᱟ ᱠᱚ ᱢᱮᱱᱮᱫᱼᱟ ᱛᱟᱵᱚᱱ᱾ ᱦᱮᱞᱮ ᱚᱱᱠᱟᱱ ᱡᱤᱱᱤᱥ ᱪᱮᱱᱮᱞ, ᱚᱱᱠᱟᱱ ᱴᱚᱯᱤᱠ ᱡᱩᱫᱤ ᱟᱵᱚ ᱵᱟᱵᱚᱱ ᱪᱷᱟᱨᱟᱣ ᱯᱟᱥᱱᱟᱣᱟ, ᱛᱮᱦᱮᱧ ᱟᱵᱚ ᱵᱷᱚᱸᱡᱽ ᱫᱤᱥᱚᱢ ᱨᱮᱱᱟᱜ ᱠᱩᱠᱢᱩ ᱦᱚᱸ ᱟᱹᱰᱤ ᱥᱟᱺᱜᱤᱧ ᱛᱮᱜᱮ ᱥᱮᱱᱚᱜᱼᱟ ᱵᱚᱭᱦᱟ᱾ ᱡᱟᱦᱟᱸ ᱛᱤᱱᱟᱹᱜ ᱥᱩᱨ ᱜᱮᱵᱚᱱ ᱵᱷᱟᱹᱵᱤᱭᱟ, ᱩᱱᱟᱹᱜ ᱫᱚ ᱵᱟᱭ ᱥᱩᱨᱟ, ᱪᱮ ᱩᱱᱟᱹᱜ ᱫᱚ ᱵᱟᱭ ᱟᱞᱜᱟ᱾ ᱡᱟᱦᱟᱸ ᱛᱤᱱᱟᱹᱜ ᱟᱞᱜᱟ ᱵᱚᱱ ᱵᱷᱟᱹᱵᱤᱭᱟ, ᱩᱱᱟᱹᱜ ᱦᱚᱸ ᱵᱟᱭ ᱟᱞᱜᱟ᱾ ᱪᱮ ᱟᱨ ᱡᱟᱦᱟᱸ ᱛᱤᱱᱟᱹᱜ ᱠᱚᱥᱴᱚ ᱵᱚᱱ ᱵᱩᱡᱟ, ᱡᱩᱫᱤ ᱵᱚᱱ ᱵᱩᱡᱷᱟᱹᱣ ᱟᱠᱟᱱᱟ, ᱡᱟᱦᱟᱸ ᱛᱤᱱᱟᱹᱜ ᱠᱚᱥᱴᱚ ᱢᱮᱱᱛᱮ ᱵᱷᱟᱹᱵᱤ ᱠᱟᱱᱟ, ᱩᱱᱟᱹᱜ ᱦᱚᱸ ᱵᱟᱭ ᱠᱚᱥᱴᱚ, ᱟᱹᱰᱤ ᱜᱮ ᱟᱞᱜᱟᱜᱼᱟ᱾ ᱡᱩᱫᱤ ᱡᱚᱛᱚ ᱵᱚᱱ ᱵᱩᱡᱷᱟᱹᱣ ᱟᱠᱟᱱᱟ, ᱡᱚᱛᱚ ᱵᱚᱱ ᱥᱚᱢᱡᱷᱟᱹᱣ ᱟᱠᱟᱱᱟ, ᱟᱹᱰᱤ ᱜᱮ ᱟᱞᱜᱟᱜᱼᱟ᱾ ᱚᱱᱟ ᱪᱮᱠᱟ ᱡᱩᱫᱤ ᱚᱠᱟ ᱠᱚᱨᱮ ᱨᱚᱲ ᱵᱟᱹᱲᱤᱡ ᱟᱠᱟᱹᱧ, ᱨᱚᱲ ᱜᱟᱹᱞᱛᱤ ᱟᱠᱟᱹᱧ, ᱚᱱᱟ ᱠᱷᱟᱹᱛᱤᱨ ᱠᱷᱟᱱ ᱫᱚ ᱥᱟᱱᱟᱢ ᱠᱚ ᱴᱷᱮᱱ ᱠᱷᱚᱱ ᱡᱚᱲᱛᱤᱭᱟᱱ ᱛᱮ ᱟᱯᱮ ᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱟᱨ ᱤᱠᱟᱹ ᱟᱵᱚ ᱵᱚᱭᱦᱟ ᱢᱮᱱᱛᱮ ᱵᱷᱟᱹᱵᱤ ᱠᱟᱛᱮ ᱟᱯᱮ ᱯᱮ ᱤᱠᱟᱹ ᱠᱟᱹᱧ ᱜᱮᱭᱟ ᱢᱮᱱᱛᱮ ᱦᱚᱸ, ᱤᱠᱟᱹ ᱥᱟᱶᱛᱮ ᱟᱯᱮ ᱴᱷᱮᱱ ᱱᱮᱦᱚᱨᱚᱜ ᱠᱟᱹᱱᱟᱹᱧ, ᱡᱩᱫᱤ ᱵᱚᱭᱦᱟ ᱢᱮᱱᱛᱮ ᱯᱮ ᱵᱷᱟᱹᱵᱤᱧ ᱠᱟᱱᱟ, ᱟᱵᱚ ᱥᱚᱢᱟᱡᱽ ᱨᱤᱱᱤᱡ ᱦᱚᱲ ᱞᱮᱠᱟ ᱯᱮ ᱵᱷᱟᱹᱵᱤᱧ ᱠᱟᱱᱟ, ᱱᱤᱦᱟᱹᱛᱤ ᱵᱷᱤᱰᱤᱭᱳ ᱠᱟᱹᱴᱤᱡ ᱱᱟᱥᱮ ᱯᱮ ᱪᱷᱟᱨᱟᱣ ᱯᱟᱥᱱᱟᱣᱟ᱾ ᱟᱨ ᱱᱤᱱᱟᱹᱜ ᱜᱮ ᱢᱮᱱ ᱠᱟᱛᱮ, ᱱᱤᱱᱟᱹᱜ ᱜᱮ ᱛᱮᱦᱮᱧᱟᱜ ᱰᱤᱥᱠᱟᱥᱚᱱ ᱫᱚ ᱱᱚᱰᱮ ᱜᱤᱧ ᱢᱩᱪᱟᱹᱫᱮᱜ ᱟᱹᱧ, ᱱᱚᱰᱮ ᱜᱤᱧ ᱠᱮᱪᱮᱫᱮᱜ ᱟᱹᱧ᱾ ᱱᱚᱰᱮ ᱠᱮᱴᱮᱡ ᱥᱟᱶᱛᱮ ᱟᱨᱦᱚᱸᱧ ᱢᱮᱛᱟ ᱯᱮ ᱠᱟᱹᱱᱟᱹᱧ, ᱟᱨᱦᱚᱸ ᱫᱚᱦᱲᱟ ᱜᱮ ᱢᱚᱱᱫᱤᱨ ᱠᱷᱚᱱᱟᱜ ᱤᱧ ᱢᱮᱱ ᱟᱠᱟᱫ, ᱱᱤᱛᱚᱜ ᱦᱚᱸᱧ ᱢᱮᱱᱮᱫ ᱜᱤᱭᱟᱹᱧ᱾ ᱚᱱᱟ ᱪᱤᱠᱟᱹ ᱜᱮ ᱟᱵᱚ ᱱᱚᱣᱟ ᱡᱤᱱᱤᱥ, ᱥᱟᱱᱟᱢ ᱡᱤᱱᱤᱥ ᱨᱮᱱᱟᱜ ᱟᱵᱚ ᱫᱩᱞᱟᱹᱲ ᱟᱹᱜᱩ ᱞᱟᱹᱜᱤᱫ ᱛᱮᱠᱷᱟᱱ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ᱾ ᱠᱚᱥᱴᱚ ᱦᱩᱭᱩᱜᱼᱟ, ᱫᱩᱠ ᱢᱮᱱᱟᱜᱼᱟ, ᱠᱚᱥᱴᱚ ᱢᱮᱱᱟᱜᱼᱟ, ᱡᱚᱛᱚᱣᱟᱜ ᱜᱮ ᱢᱮᱱᱟᱜᱼᱟ, ᱠᱤᱱᱛᱩ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ ᱵᱚᱱ ᱫᱚᱦᱚᱭ ᱠᱷᱟᱱ, ᱵᱷᱚᱨᱥᱟ ᱵᱚᱱ ᱫᱚᱦᱚᱭ ᱠᱷᱟᱱ, ᱥᱟᱱᱟᱢ ᱞᱮᱠᱟᱱ ᱫᱩᱠ ᱠᱚᱥᱴᱚ ᱜᱮ ᱥᱟᱦᱟᱜ ᱜᱮᱭᱟ ᱱᱤᱦᱟᱹᱛᱤ᱾ ᱟᱵᱚᱱ ᱢᱟᱨᱟᱝ ᱵᱩᱨᱩ, ᱟᱵᱚᱱ ᱡᱟᱦᱮᱨ ᱟᱭᱳ, ᱤᱧ ᱨᱮᱱ ᱥᱩᱢᱩᱝ ᱫᱚ ᱵᱟᱝᱟ, ᱟᱵᱚ ᱥᱟᱱᱟᱢ ᱟᱹᱫᱤᱵᱟᱹᱥᱤ ᱨᱮᱱ ᱵᱚᱸᱜᱟ ᱵᱩᱨᱩ ᱠᱟᱱᱟ ᱠᱤᱱ᱾ ᱟᱨ ᱵᱚᱸᱜᱟ ᱵᱩᱨᱩ ᱴᱷᱮᱱ ᱡᱮᱛᱮ ᱵᱤᱥᱣᱟᱥ ᱛᱟᱦᱮᱱ ᱠᱟᱱᱟ, ᱱᱤᱦᱟᱹᱛᱤ ᱡᱤᱛᱠᱟᱹᱨ ᱦᱩᱭᱩᱜ ᱜᱮᱭᱟ, ᱡᱤᱛᱠᱟᱹᱨ ᱧᱟᱢᱚᱜ ᱜᱮᱭᱟ᱾ ᱚᱱᱟ ᱪᱤᱠᱟᱹᱧ ᱢᱮᱱᱮᱫ, ᱛᱮᱦᱮᱧ ᱥᱟᱨᱱᱟ ᱥᱚᱱᱟᱛᱚᱱ, ᱥᱚᱱᱟᱛᱚᱱᱤ ᱛᱟᱞᱟᱨᱮ ᱛᱮᱦᱮᱧ ᱥᱟᱨᱱᱟ ᱛᱤᱱᱟᱹᱜ ᱚᱠᱟᱨᱮ ᱢᱮᱱᱟᱜ ᱟᱠᱟᱫᱮᱭᱟ? ᱵᱤᱥᱣᱟᱥ ᱚᱵᱤᱥᱣᱟᱥ ᱛᱟᱞᱟᱨᱮ ᱛᱮᱦᱮᱧ ᱚᱱᱫᱷᱚ ᱵᱤᱥᱣᱟᱥ ᱚᱠᱟ ᱞᱮᱠᱟ ᱛᱮᱦᱮᱧ ᱟᱵᱚ ᱛᱮᱦᱮᱧ ᱚᱠᱟ ᱞᱮᱠᱟ ᱚᱱᱫᱷᱚ ᱵᱤᱥᱣᱟᱥᱤ ᱢᱮᱱᱛᱮ ᱠᱚ ᱢᱮᱛᱟ ᱵᱚᱱ ᱠᱟᱱᱟ? ᱱᱚᱣᱟ ᱨᱮᱱᱟᱜ ᱜᱮ ᱛᱟᱵᱚᱱ ᱟᱹᱛᱩ ᱨᱮ, ᱴᱚᱞᱟ ᱨᱮ, ᱫᱟᱞᱩ ᱜᱷᱟᱴ, ᱩᱢᱩ ᱜᱷᱟᱴ, ᱜᱚᱴᱟ ᱜᱮ ᱡᱩᱫᱤ ᱪᱟᱨᱪᱟ ᱦᱩᱭᱩᱜᱼᱟ, ᱛᱮ ᱱᱤᱦᱟᱹᱛᱤ ᱛᱮᱱᱟᱜ ᱚᱱᱟ ᱩᱛᱛᱚᱨ, ᱥᱚᱴᱷᱤᱠ ᱩᱛᱛᱚᱨ ᱱᱤᱦᱟᱹᱛᱤ ᱵᱚᱱ ᱧᱟᱢ ᱜᱮᱭᱟ᱾ ᱟᱨ ᱟᱯᱮ ᱴᱷᱮᱱ ᱠᱷᱚᱱᱟᱜ ᱛᱮᱦᱮᱧ ᱠᱚᱢᱮᱱᱴ ᱢᱟᱫᱽᱫᱷᱚᱢ ᱛᱮ ᱟᱯᱮ ᱴᱷᱮᱱ ᱠᱷᱚᱱ ᱛᱮᱞᱟ ᱨᱩᱣᱟᱹᱲ ᱞᱟᱹᱜᱤᱫ ᱤᱧ, ᱛᱮᱞᱟ ᱨᱩᱣᱟᱹᱲ ᱟᱯᱮ ᱴᱷᱮᱱ ᱠᱷᱚᱱ ᱠᱷᱚᱡᱚᱜᱚᱜ ᱠᱟᱹᱱᱟᱹᱧ᱾ ᱵᱩᱜᱤᱧ ᱢᱮᱱ ᱟᱠᱟᱫ, ᱵᱟᱹᱲᱤᱡ ᱤᱧ ᱢᱮᱱ ᱟᱠᱟᱫ, ᱡᱚᱛᱚ ᱛᱚᱨᱡᱚᱢᱟ, ᱟᱨᱜᱩᱢᱮᱱᱴ᱾ ᱛᱚᱨᱡᱚᱢᱟ ᱫᱚ ᱡᱩᱠᱛᱤ ᱢᱮᱱᱛᱮ ᱫᱚ ᱟᱞᱚᱵᱚᱱ ᱵᱷᱟᱹᱵᱤ ᱢᱟ᱾ ᱛᱚᱨᱡᱚᱢᱟ ᱞᱮᱱᱟ, ᱛᱷᱟᱹᱨᱤ ᱚᱱᱮ ᱠᱚ, ᱩᱱᱫᱤᱱ ᱦᱚᱸ ᱠᱚ, ᱟᱵᱚ ᱥᱟᱱᱛᱟᱲ ᱨᱮ ᱢᱮᱱᱟᱜ ᱟᱠᱟᱫ ᱥᱟᱭᱨᱤ ᱞᱮᱠᱟ, ᱛᱷᱟᱹᱨᱤ ᱵᱟᱹᱴᱤ ᱫᱚᱢ ᱜᱟᱥᱟᱣ ᱢᱟᱡᱟᱣ ᱞᱮ ᱮᱱᱟᱝ ᱚᱱᱟ ᱫᱚ ᱪᱤᱠ ᱪᱤᱠ ᱧᱮᱞᱚᱜᱼᱟ᱾ ᱚᱱᱮ ᱚᱱᱠᱟ ᱜᱮ, ᱡᱚᱵ ᱛᱚᱠ ᱵᱟᱢ ᱛᱚᱨᱡᱚᱢᱟ ᱟᱠᱟᱫᱼᱟ, ᱛᱚᱨᱡᱚᱢᱟ ᱫᱚ ᱡᱩᱫᱤ ᱡᱩᱠᱛᱤ ᱟᱠᱟᱨ ᱛᱮᱢ ᱟᱹᱜᱩ ᱠᱮᱜᱼᱟ, ᱮᱱᱠᱷᱟᱱ ᱫᱚ ᱚᱸᱰᱮ ᱫᱚ ᱟᱵᱚ ᱵᱷᱤᱛᱨᱤ ᱨᱮ ᱢᱚᱱᱚᱢᱟᱞᱤᱱᱱᱚ ᱦᱩᱭᱩᱜᱼᱟ᱾ ᱚᱸᱰᱮ ᱟᱵᱚ ᱵᱷᱤᱛᱨᱤ ᱨᱮᱜᱮ ᱛᱟᱨᱚᱛᱚᱢᱭᱚ ᱦᱤᱡᱩᱜᱼᱟ᱾ ᱡᱮᱢᱚᱱ ᱢᱚᱱᱚᱢᱟᱞᱤᱱᱱᱚ, ᱛᱟᱨᱚᱛᱚᱢᱭᱚ ᱫᱚ ᱟᱞᱚ ᱦᱤᱡᱩᱜ ᱢᱟ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱥᱟᱱᱟᱢ ᱠᱷᱚᱱᱟᱜ ᱵᱤᱫᱟᱹᱭ ᱤᱧ ᱤᱫᱤᱭᱮᱜᱼᱟᱹᱧ᱾ ᱥᱟᱶᱛᱮ ᱟᱨᱦᱚᱸ ᱢᱩᱪᱟᱹᱫ ᱨᱮ ᱫᱚᱦᱲᱟᱧ ᱢᱮᱛᱟ ᱯᱮ ᱠᱟᱹᱱᱟᱹᱧ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ ᱟᱨ ᱥᱩᱱᱟᱹᱨᱟᱢ ᱥᱚᱨᱮᱱᱟᱜ ᱠᱩᱠᱢᱩ ᱯᱩᱨᱟᱹᱣ ᱞᱟᱹᱜᱤᱫ ᱠᱷᱟᱱ ᱛᱮᱦᱮᱧ ᱟᱵᱚ ᱥᱟᱱᱟᱢ ᱠᱚ ᱠᱮᱴᱮᱡᱚᱜ ᱛᱮᱜᱮ ᱦᱩᱭ ᱟᱵᱚᱱᱟ᱾ ᱥᱩᱱᱟᱹᱨᱟᱢ ᱥᱚᱨᱮᱱᱟᱜ ᱛᱮᱦᱮᱧ ᱟᱫᱚᱨᱥᱚ ᱟᱹᱜᱩ ᱛᱮ ᱦᱩᱭ ᱟᱵᱚᱱᱟ᱾ ᱵᱷᱚᱸᱡᱽ ᱫᱤᱥᱚᱢ ᱠᱩᱠᱢᱩ ᱯᱩᱨᱟᱹᱣ ᱞᱟᱹᱜᱤᱫ ᱠᱷᱟᱱ ᱡᱚᱵ ᱛᱚᱠ ᱥᱩᱱᱟᱹᱨᱟᱢ ᱥᱚᱨᱮᱱᱟᱜ ᱟᱫᱚᱨᱥᱚ ᱵᱟᱵᱚᱱ ᱟᱹᱜᱩ ᱟᱠᱟᱫᱼᱟ, ᱢᱚᱱᱮᱨᱮ ᱥᱩᱱᱟᱹᱨᱟᱢ, ᱟᱵᱚᱣᱟᱜ ᱦᱚᱲᱢᱚ ᱨᱮ ᱥᱩᱱᱟᱹᱨᱟᱢ ᱥᱚᱨᱮᱱᱟᱜ ᱢᱟᱭᱟᱢ ᱡᱟᱦᱟᱸ ᱦᱤᱞᱳᱜ ᱵᱷᱳᱨ ᱵᱟᱭ ᱞᱤᱸᱡᱤ ᱟᱠᱟᱱᱟ, ᱵᱷᱚᱸᱡᱽ ᱫᱤᱥᱚᱢ ᱵᱟᱵᱚᱱ ᱟᱞᱟᱜᱽ ᱠᱮᱭᱟ᱾ ᱥᱩᱱᱟᱹᱨᱟᱢ ᱥᱚᱨᱮᱱᱟᱜ ᱩᱭᱦᱟᱹᱨ, ᱥᱩᱱᱟᱹᱨᱟᱢ ᱥᱚᱨᱮᱱᱟᱜ ᱦᱚᱲ, ᱟᱵᱚᱣᱟᱜ ᱦᱚᱲᱢᱚ ᱨᱮᱦᱚᱸ ᱥᱩᱱᱟᱹᱨᱟᱢ ᱥᱚᱨᱮᱱᱟᱜ ᱢᱟᱭᱟᱢ ᱟᱹᱜᱩ ᱛᱮ ᱦᱩᱭ ᱟᱵᱚᱱᱟ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱥᱟᱱᱟᱢ ᱠᱷᱚᱱᱟᱜ ᱵᱤᱫᱟᱹᱭ ᱤᱫᱤᱭᱟᱹᱧ᱾ ᱥᱟᱱᱟᱢ ᱠᱚ ᱡᱚᱦᱟᱨ᱾